ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱟᱨ ᱟᱹᱫᱤᱵᱟᱹᱥᱤ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱩᱲᱤᱥᱥᱟ ᱯᱚᱱᱚᱛ ᱠᱷᱚᱲᱫᱟ ᱦᱚᱱᱚᱛ ᱨᱮᱱᱟᱜ ᱵᱷᱩᱵᱚᱱᱮᱥᱥᱚᱨ ᱜᱟᱲ ᱵᱟᱡᱟᱨ ᱨᱮ ᱥᱟᱞᱤᱭᱟ ᱥᱟᱦᱤ ᱧᱩᱛᱩᱢᱟᱱ ᱢᱤᱫᱴᱟᱝ ᱟᱹᱫᱤᱵᱟᱹᱥᱤ ᱵᱚᱥᱛᱤ ᱢᱮᱱᱟᱜ ᱟᱠᱟᱫᱟ ᱟᱨ ᱚᱱᱟ ᱵᱚᱥᱛᱤ ᱨᱮ 3000 ᱠᱷᱚᱱ ᱦᱚᱸ ᱡᱟᱹᱥᱛᱤ ᱦᱚᱲ ᱥᱮ ᱟᱹᱫᱤᱵᱟᱹᱥᱤ ᱠᱚ ᱜᱤᱨᱟᱹᱵᱟᱹᱥᱤ ᱠᱟᱛᱮ 100 ᱥᱮᱨᱢᱟ ᱠᱷᱚᱱ ᱢᱮᱱᱟᱜ ᱟᱠᱟᱫ ᱠᱚᱣᱟ᱾ ᱟᱨ ᱱᱤᱛ ᱚᱱᱟ ᱵᱚᱥᱛᱤ ᱨᱮᱱ ᱦᱚᱲ ᱠᱚ ᱚᱪᱚᱜ ᱞᱟᱹᱜᱤᱫ ᱥᱚᱨᱠᱟᱨᱮ ᱪᱷᱩᱴᱟᱹᱣ ᱟᱠᱟᱱᱟ᱾ ᱵᱟᱰᱟᱭ ᱟᱠᱟᱱᱟ ᱚᱸᱰᱮ ᱰᱟᱦᱟᱨ ᱠᱚ ᱚᱥᱟᱨ ᱞᱟᱹᱜᱤᱫᱼᱟ ᱟᱨ ᱚᱱᱟ ᱠᱷᱟᱹᱛᱤᱨ ᱜᱮ ᱥᱟᱱᱟᱢ ᱟᱹᱫᱤᱵᱟᱹᱥᱤ ᱦᱚᱲ ᱠᱚ ᱥᱚᱨᱠᱟᱨ ᱱᱳᱴᱤᱥ ᱮ ᱮᱢ ᱟᱠᱟᱫ ᱠᱚᱣᱟ ᱡᱮ ᱩᱥᱟᱹᱨᱟ ᱥᱟᱺᱦᱤᱡ ᱦᱟᱥᱟ ᱵᱷᱤᱴᱟᱹ ᱠᱷᱚᱱ ᱠᱚ ᱥᱟᱦᱟᱜ ᱢᱟ᱾ ᱟᱨ ᱱᱚᱣᱟ ᱵᱟᱵᱚᱛ ᱛᱮᱜᱮ ᱵᱷᱩᱵᱚᱱᱮᱥᱥᱚᱨ ᱵᱚᱥᱛᱤ ᱨᱮᱱ ᱦᱚᱲ ᱠᱚ ᱢᱤᱫᱴᱟᱝ ᱢᱤᱫᱩᱱ ᱠᱚ ᱫᱚᱦᱚ ᱞᱮᱫᱟ ᱛᱮᱦᱮᱧ᱾ ᱟᱨ ᱱᱤᱛ ᱱᱚᱣᱟ ᱨᱮᱱᱟᱜ ᱜᱮ ᱢᱤᱫᱴᱟᱝ ᱨᱮᱛᱮᱫ ᱫᱮᱞᱟ ᱵᱚᱱ ᱧᱮᱞ ᱞᱮᱜᱮ᱾ ᱡᱚᱦᱟᱨ ᱜᱮ, ᱛᱮᱦᱮᱧ ᱫᱚᱞᱤᱧ ᱥᱮᱴᱮᱨ ᱠᱟᱱᱟ ᱱᱟᱦᱟᱜ ᱩᱲᱤᱥᱥᱟ ᱯᱚᱱᱚᱛ ᱠᱷᱚᱲᱫᱟ ᱦᱚᱱᱚᱛ ᱵᱷᱩᱵᱽᱱᱮᱥᱚᱨ᱾ ᱱᱚᱣᱟ ᱵᱷᱩᱵᱽᱱᱮᱥᱚᱨ ᱵᱟᱡᱟᱨ ᱵᱷᱤᱛᱤᱨ ᱨᱮ ᱢᱤᱫ ᱴᱚᱞᱟ ᱢᱮᱱᱟᱜᱼᱟ, ᱥᱟᱞᱤᱭᱟ ᱥᱟᱹᱦᱤ, ᱚᱠᱟ ᱫᱚᱵᱚᱱ ᱢᱮᱛᱟᱜ ᱠᱟᱱᱟ ᱥᱟᱞᱤᱭᱟ ᱵᱚᱥᱛᱤ ᱦᱚᱸᱵᱚᱱ ᱢᱮᱛᱟᱜ ᱠᱟᱱᱟ, ᱟᱨ ᱥᱟᱞᱤᱭᱟ ᱟᱹᱫᱤᱵᱟᱹᱥᱤ ᱵᱚᱥᱛᱤ ᱦᱚᱸᱵᱚᱱ ᱢᱮᱛᱟᱜ ᱠᱟᱱᱟ᱾ ᱱᱚᱰᱮ ᱫᱚ ᱟᱭᱢᱟ ᱞᱮᱠᱟᱱ ᱦᱚᱲ ᱚᱲᱟᱜ ᱫᱩᱣᱟᱹᱨ ᱠᱟᱛᱮ ᱢᱮᱱᱟᱜ ᱠᱚᱣᱟ ᱱᱟᱦᱟᱜ ᱱᱚᱣᱟ ᱵᱚᱥᱛᱤ ᱨᱮᱫᱚ ᱱᱟᱦᱟᱜ, ᱢᱮᱱᱫᱚ ᱥᱟᱱᱛᱟᱲ, ᱞᱟᱞᱠᱟ, ᱢᱟᱦᱞᱮ, ᱢᱩᱸᱰᱟᱹ, ᱩᱨᱟᱹᱝ ᱟᱨ ᱚᱱᱠᱟ ᱜᱮ ᱮᱴᱟᱜ ᱜᱟᱛᱟᱠ ᱨᱮᱱ ᱦᱚᱲ ᱦᱚᱸ ᱱᱚᱰᱮ ᱫᱚ ᱢᱮᱱᱟᱜ ᱠᱚᱣᱟ᱾ ᱟᱨ ᱱᱩᱠᱩ ᱪᱮᱛᱟᱱ ᱨᱮ ᱟᱹᱰᱤ ᱱᱟᱦᱟᱪᱟᱨ, ᱚᱛᱛᱟᱪᱟᱨ ᱦᱩᱭᱩᱜ ᱠᱟᱱᱟ᱾ ᱚᱱᱟ ᱤᱫᱤ ᱠᱟᱛᱮ ᱢᱤᱫ ᱡᱷᱟᱞᱟᱠ ᱠᱟᱹᱴᱤᱡ ᱵᱚᱱ ᱧᱮᱞᱟ᱾ ᱵᱚᱱᱫ ᱯᱮ! ᱵᱚᱱᱫ ᱯᱮ! ᱵᱚᱱᱫ ᱯᱮ! ᱵᱤᱱᱟ ᱥᱟᱥᱚᱱ ᱛᱮ ᱵᱚᱥᱛᱤ ᱩᱪᱪᱷᱮᱫ ᱵᱚᱱᱫ ᱯᱮ! ᱵᱚᱱᱫ ᱯᱮ! ᱵᱚᱱᱫ ᱯᱮ! 2017 ᱵᱚᱥᱛᱤ ᱚᱫᱷᱤᱠᱟᱨ ᱟᱭᱤᱱ ᱞᱟᱹᱜᱩᱭ ᱯᱮ! ᱞᱟᱹᱜᱩᱭ ᱯᱮ! ᱞᱟᱹᱜᱩᱭ ᱯᱮ! 2006 ᱡᱚᱝᱜᱚᱞ ᱚᱫᱷᱤᱠᱟᱨ ᱞᱮᱠᱟᱛᱮ ᱡᱚᱢᱤ ᱯᱚᱴᱟ ᱮᱢᱚᱜ ᱯᱮ! ᱮᱢᱚᱜ ᱯᱮ! ᱮᱢᱚᱜ ᱯᱮ! ᱤᱱᱠᱤᱞᱟᱵ! ᱱᱩᱠᱩ ᱫᱚ ᱚᱱᱟ ᱵᱚᱥᱛᱤ ᱨᱮᱱ ᱦᱚᱲ ᱠᱟᱱᱟ ᱠᱚ ᱱᱟᱦᱟᱜ᱾ ᱱᱩᱠᱩ ᱫᱚ ᱢᱤᱫ ᱢᱤᱫᱩᱱ ᱨᱮᱠᱚ ᱫᱩᱲᱩᱵ ᱟᱠᱟᱱᱟ ᱟᱨ ᱠᱚ ᱢᱤᱫᱩᱱᱮᱜᱼᱟ ᱱᱟᱦᱟᱜ᱾ ᱦᱳᱭ, ᱯᱮ ᱧᱮᱞ ᱫᱟᱲᱮᱭᱟᱜ ᱠᱟᱱᱟ ᱱᱟᱦᱟᱜ᱾ ᱚᱱᱟ ᱫᱚ ᱚᱱᱟ ᱠᱚ ᱥᱟᱦᱟᱭᱮᱫ ᱠᱚᱫᱚ ᱚᱱᱟ ᱤᱫᱤ ᱠᱟᱛᱮ ᱜᱮ ᱢᱤᱫ ᱠᱚ ᱢᱤᱫᱩᱱᱮᱜᱼᱟ᱾ ᱟᱨ ᱱᱚᱣᱟ ᱵᱮᱱᱟᱨ ᱱᱟᱦᱟᱜ ᱞᱟᱜᱟᱣ ᱠᱟᱱᱟ, ᱡᱚᱝᱜᱚᱞ ᱡᱚᱢᱤ ᱠᱷᱚᱱᱟᱜ ᱥᱚᱲᱚᱡᱚᱱᱛᱨᱚ ᱠᱟᱛᱮ ᱠᱚ ᱚᱪᱚᱭᱮᱫ ᱠᱚᱛᱮ ᱚᱱᱟ ᱵᱤᱨᱩᱫᱽ ᱨᱮ ᱱᱩᱠᱩ ᱠᱚ ᱫᱩᱲᱩᱵ ᱟᱠᱟᱱᱟ ᱱᱟᱦᱟᱜ᱾ ᱟᱨ ᱱᱩᱠᱩ ᱫᱚ ᱦᱚᱸᱜᱼᱚᱭ ᱱᱚᱰᱮ ᱯᱮ ᱧᱮᱞ ᱫᱟᱲᱮᱭᱟᱠᱚ ᱠᱟᱱᱟ ᱱᱟᱦᱟᱜ᱾ ᱟᱨ ᱱᱚᱰᱮ ᱫᱚ ᱱᱟᱦᱟᱜ ᱚᱱᱟ ᱤᱫᱤ ᱠᱟᱛᱮ ᱜᱮ ᱱᱟᱦᱟᱜ ᱢᱤᱫ ᱜᱟᱯᱟᱞᱢᱟᱨᱟᱣ ᱦᱚᱸ ᱦᱩᱭ ᱠᱟᱱᱟ᱾ ᱟᱨ ᱱᱩᱠᱩᱣᱟᱜ ᱪᱮᱫ ᱞᱮᱠᱟ ᱚᱱᱟ ᱠᱚ ᱨᱟᱡᱮᱫ ᱠᱚᱫᱚ ᱚᱱᱟ ᱜᱮ ᱱᱟᱦᱟᱜ ᱦᱤᱛᱞᱟᱹᱭ ᱟᱲᱟᱝ ᱠᱚ ᱮᱢᱚᱜᱼᱟ᱾ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱱᱩᱱ ᱢᱟᱨᱟᱝ ᱮᱨᱤᱭᱟ ᱠᱟᱱᱟ ᱱᱟᱦᱟᱜ, ᱟᱹᱰᱤ ᱢᱟᱨᱟᱝ ᱮᱨᱤᱭᱟ ᱠᱟᱱᱟ᱾ ᱱᱚᱰᱮ ᱫᱚ ᱱᱟᱦᱟᱜ 30,000 ᱠᱷᱚᱱ ᱵᱟᱹᱲᱛᱤ ᱜᱮ ᱚᱲᱟᱜ ᱱᱟᱦᱟᱜ ᱢᱮᱱᱟᱜᱼᱟ᱾ ᱟᱨ ᱱᱚᱣᱟ ᱫᱚ ᱯᱩᱲᱤᱭᱟᱹ ᱠᱟᱱᱟ ᱱᱟᱦᱟᱜ, ᱚᱱᱟ ᱦᱚᱨ ᱱᱟᱦᱟᱜ ᱪᱟᱞᱟᱣ ᱠᱟᱱᱟ ᱱᱟᱦᱟᱜ᱾ ᱱᱚᱣᱟ ᱦᱚᱨ ᱛᱟᱦᱮᱸ ᱛᱩᱞᱩᱡ ᱦᱚᱸ ᱟᱨᱦᱚᱸ 200 ᱯᱷᱩᱴ ᱨᱮᱱᱟᱜ ᱦᱚᱨ ᱠᱚ ᱛᱮᱭᱟᱨᱟ ᱟᱨ ᱱᱚᱣᱟ ᱟᱹᱛᱩ ᱫᱚ ᱱᱟᱦᱟᱜ ᱠᱚ ᱨᱟᱹᱯᱩᱫ ᱞᱟᱹᱜᱤᱫ ᱥᱚᱲᱡᱚᱱᱛᱨᱚ ᱠᱚ ᱪᱟᱹᱞᱩ ᱟᱠᱟᱫᱼᱟ, ᱡᱟᱦᱟᱸ ᱛᱤᱱᱟᱹᱜ ᱱᱮᱛᱟ ᱞᱮᱵᱮᱞ ᱨᱮᱱ ᱦᱚᱲ, ᱢᱚᱱᱛᱨᱤ ᱞᱮᱵᱮᱞ ᱨᱮᱱ ᱦᱚᱲ ᱱᱟᱦᱟᱜ᱾ ᱦᱚᱸᱜᱼᱚᱭ ᱱᱟᱦᱟᱜ ᱯᱮ ᱧᱮᱞ ᱫᱟᱲᱮᱭᱟᱜ ᱠᱟᱱᱟ, ᱠᱷᱩᱵ ᱢᱟᱨᱟᱝ ᱮᱨᱤᱭᱟ ᱠᱟᱱ ᱛᱟᱠᱚᱣᱟ ᱱᱚᱣᱟ ᱫᱚ᱾ ᱟᱨ ᱱᱚᱣᱟ ᱫᱚ ᱱᱟᱦᱟᱜ ᱵᱚᱥᱛᱤ ᱠᱟᱱ ᱛᱟᱠᱚᱣᱟ ᱱᱟᱦᱟᱜ, ᱟᱹᱫᱤᱵᱟᱹᱥᱤ ᱠᱚ, ᱞᱟᱲᱠᱟ, ᱢᱟᱦᱞᱮ, ᱢᱩᱸᱰᱟᱹ ᱠᱚ ᱟᱭᱢᱟ ᱢᱮᱱᱟᱜ ᱠᱚᱣᱟ᱾ ᱟᱨ ᱱᱚᱰᱮ ᱢᱤᱫᱴᱤᱡ ᱢᱤᱫ ᱜᱚᱢᱠᱮ ᱱᱟᱦᱟᱜ ᱵᱚᱱ ᱠᱩᱞᱤ ᱠᱟᱱᱟ ᱪᱮᱫ ᱠᱚ ᱮᱴᱠᱮᱴᱚᱬᱮ ᱠᱟᱱᱟ ᱱᱟᱦᱟᱜ᱾ ᱛᱚ ᱟᱞᱮ ᱱᱚᱰᱮ ᱱᱚᱣᱟ ᱵᱚᱥᱛᱤ ᱨᱮ ᱯᱟᱠᱷᱟᱯᱟᱠᱷᱤ 40 ᱵᱚᱨᱥᱚ ᱜᱟᱱ ᱦᱩᱭᱱᱟ ᱞᱮ ᱛᱟᱦᱮᱸ ᱠᱟᱱᱟ᱾ ᱥᱚᱨᱠᱟᱨ ᱱᱤᱛᱚᱜ ᱱᱚᱣᱟ ᱵᱚᱥᱛᱤ ᱨᱤᱱ ᱦᱚᱲ ᱠᱚ ᱵᱤᱱᱟᱹ ᱛᱷᱚᱭᱛᱷᱟᱱ ᱛᱮ, ᱵᱤᱱᱟᱹ ᱡᱟᱭᱜᱟ ᱯᱚᱴᱟ ᱮᱢ ᱠᱟᱛᱮ ᱱᱚᱰᱮ ᱠᱷᱚᱱ ᱩᱪᱷᱮᱫ ᱞᱟᱹᱜᱤᱫ, ᱱᱚᱰᱮ ᱠᱷᱚᱱ ᱞᱟᱜᱟ ᱞᱟᱹᱜᱤᱫ ᱮ ᱩᱫᱽᱭᱚᱢ ᱞᱮᱜᱼᱟ᱾ ᱛᱚ ᱟᱞᱮ 2019 ᱟᱨ 20 ᱨᱮ ᱦᱟᱡᱟᱨ ᱦᱟᱡᱟᱨ ᱯᱩᱞᱤᱥ ᱯᱷᱳᱨᱥ ᱥᱟᱞᱟᱜ ᱟᱞᱮ ᱞᱟᱹᱲᱦᱟᱹᱭ ᱠᱟᱛᱮ ᱱᱚᱣᱟ ᱵᱚᱥᱛᱤ ᱞᱮ ᱵᱟᱧᱪᱟᱣ ᱟᱠᱟᱫᱼᱟ᱾ ᱛᱚ ᱠᱟᱛᱷᱟ ᱫᱚ ᱱᱚᱝᱠᱟᱜ ᱠᱟᱱᱟ, ᱱᱚᱰᱮ ᱡᱟᱦᱟᱸ ᱯᱞᱟᱱ, ᱨᱟᱥᱛᱟ ᱵᱮᱱᱟᱣ ᱨᱮᱱᱟᱜ ᱯᱞᱟᱱ, 200 ᱯᱷᱩᱴᱤᱭᱟᱹ ᱨᱟᱥᱛᱟ, ᱱᱚᱣᱟ ᱯᱞᱟᱱ ᱫᱚ ᱢᱟᱲᱟᱝ ᱠᱷᱚᱱ ᱢᱮᱱᱟᱜᱼᱟ, ᱠᱤᱱᱛᱩ ᱢᱟᱲᱟᱝ ᱨᱮᱱᱟᱜ ᱯᱞᱟᱱ ᱵᱷᱮᱜᱟᱨ ᱞᱮᱠᱟ ᱛᱟᱦᱮᱸ ᱠᱟᱱᱟ᱾ ᱡᱟᱦᱟᱸ ᱱᱟᱦᱟᱜ ᱳᱢᱮᱱᱥ ᱯᱚᱞᱤᱴᱮᱠᱱᱤᱠ ᱠᱷᱚᱱ ᱥᱤᱫᱷᱟᱹ ᱮᱠᱟᱢᱵᱨᱚ ᱠᱟᱱᱚᱱ ᱜᱮᱴ ᱦᱩᱱᱟᱹᱝ ᱨᱟᱥᱛᱟ ᱫᱚ ᱥᱮᱴᱮᱨᱚᱜ ᱠᱟᱛᱷᱟ, ᱢᱮᱱᱠᱷᱟᱱ ᱵᱤᱰᱤᱮ ᱵᱚᱥᱛᱤ ᱨᱟᱹᱯᱩᱫ ᱤᱪᱪᱷᱟᱹ ᱠᱟᱛᱮ, ᱵᱤᱰᱤᱮ ᱢᱩᱱᱥᱤᱯᱟᱞᱤᱴᱤ ᱢᱮᱥᱟ ᱠᱟᱛᱮ ᱵᱚᱥᱛᱤ ᱨᱟᱹᱯᱩᱫ ᱞᱟᱹᱜᱤᱫ ᱢᱤᱫᱴᱟᱝ ᱥᱚᱲᱚᱡᱚᱱᱛᱨᱚ ᱟᱠᱟᱫ ᱠᱚ᱾ ᱪᱮᱫᱟᱜ? ᱡᱟᱦᱟᱸ 2010 ᱨᱮ ᱢᱟᱥᱴᱟᱨ ᱯᱞᱟᱱ ᱢᱮᱱᱟᱜᱼᱟ, ᱥᱟᱨᱟ ᱵᱷᱩᱵᱽᱱᱮᱥᱚᱨ ᱨᱮᱱᱟᱜ ᱢᱟᱥᱴᱟᱨ ᱯᱞᱟᱱ, ᱚᱱᱟ ᱢᱟᱥᱴᱟᱨ ᱯᱞᱟᱱ ᱨᱮᱫᱚ ᱵᱷᱮᱜᱟᱨ ᱞᱮᱠᱟ ᱛᱟᱦᱮᱸ ᱠᱟᱱᱟ, ᱥᱚᱡᱷᱮ ᱧᱚᱜ ᱛᱟᱦᱮᱸ ᱠᱟᱱᱟ ᱨᱳᱰ᱾ ᱢᱮᱱᱠᱷᱟᱱ 2017 ᱨᱮ ᱡᱟᱦᱟᱸ ᱠᱚ ᱯᱞᱟᱱ ᱠᱮᱜᱼᱟ, ᱚᱱᱟ ᱫᱚ ᱵᱚᱥᱛᱤ ᱨᱟᱹᱯᱩᱫ ᱠᱚ ᱯᱞᱟᱱ ᱠᱮᱜᱼᱟ᱾ ᱚᱱᱟ ᱫᱚ ᱠᱟᱲᱵᱟᱝ ᱠᱩᱲᱵᱩᱝ ᱦᱚᱨ ᱠᱚ ᱵᱮᱱᱟᱣ ᱟᱠᱟᱜᱼᱟ, ᱡᱟᱦᱟᱸ ᱠᱤ ᱟᱹᱰᱤᱜᱟᱱ ᱡᱟᱭᱜᱟ ᱨᱮ ᱟᱹᱪᱩᱨ ᱛᱟᱦᱮᱱ ᱠᱷᱟᱹᱛᱤᱨ, ᱴᱚᱨᱱᱤᱝ ᱛᱟᱦᱮᱱ ᱠᱷᱟᱹᱛᱤᱨ ᱚᱸᱰᱮ ᱫᱚ ᱮᱠᱥᱤᱰᱮᱱᱴᱟᱞ ᱡᱳᱱ ᱢᱮᱱᱟᱜᱼᱟ᱾ ᱚᱱᱟ ᱠᱷᱟᱹᱛᱤᱨ ᱟᱞᱮᱭᱟᱜ ᱫᱟᱹᱵᱤ ᱫᱚ ᱦᱩᱭᱩᱜ ᱠᱟᱱᱟ, 2006 ᱡᱚᱝᱜᱚᱞ ᱚᱫᱷᱤᱠᱟᱨ ᱟᱭᱤᱱ ᱵᱮᱱᱟᱣᱮᱱ ᱛᱟᱭᱚᱢ ᱚᱠᱟ ᱦᱤᱥᱟᱹᱵ ᱛᱮ ᱥᱚᱨᱠᱟᱨ ᱵᱮᱱᱟᱣ ᱠᱮᱜᱼᱟᱭ 2010 ᱨᱮ ᱯᱞᱟᱱ? ᱪᱮᱫᱟᱜ ᱡᱟᱦᱟᱸᱭ ᱠᱚ ᱚᱸᱰᱮ ᱦᱤᱛᱟᱫᱷᱤᱠᱟᱨᱤ ᱢᱮᱱᱟᱜ ᱠᱚᱣᱟ, ᱡᱟᱦᱟᱸᱭ ᱠᱚ ᱵᱚᱥᱛᱤ ᱵᱟᱥᱤᱱᱫᱟ ᱢᱮᱱᱟᱜ ᱠᱚᱣᱟ, ᱡᱟᱦᱟᱸᱭ ᱠᱚ ᱡᱚᱝᱜᱚᱞ ᱚᱫᱷᱤᱠᱟᱨᱤ ᱢᱮᱱᱟᱜ ᱠᱚᱣᱟ, ᱟᱹᱫᱤᱵᱟᱹᱥᱤ ᱟᱨ ᱯᱟᱨᱚᱢᱯᱟᱨᱤᱠ ᱵᱚᱱᱵᱟᱥᱤ ᱢᱮᱱᱟᱜ ᱠᱚᱣᱟ, ᱩᱱᱠᱩ ᱪᱮᱫᱟᱜ ᱵᱟᱭ ᱦᱚᱦᱚᱣᱟᱫ ᱠᱚᱣᱟ? 2017 ᱨᱮ ᱪᱮᱫ ᱞᱮᱠᱟᱛᱮ ᱟᱨᱦᱚᱸ ᱯᱞᱟᱱ ᱮ ᱟᱹᱨᱩ ᱠᱮᱭᱟ, ᱩᱱ ᱡᱚᱦᱚᱜ ᱦᱚᱸᱛᱚ ᱡᱚᱝᱜᱚᱞ ᱡᱚᱢᱤ ᱨᱮᱱᱟᱜ ᱱᱤᱭᱚᱢ, 2006 ᱡᱚᱝᱜᱚᱞ ᱚᱫᱷᱤᱠᱟᱨ ᱨᱮᱱᱟᱜ ᱱᱤᱭᱚᱢ ᱡᱟᱦᱟᱸ, ᱚᱱᱟ ᱱᱤᱭᱚᱢ ᱢᱟ ᱵᱟᱭ ᱠᱟᱨᱡᱚᱠᱟᱨᱤ ᱟᱠᱟᱫᱼᱟ, ᱚᱱᱟ ᱱᱤᱭᱚᱢ ᱦᱤᱥᱟᱹᱵ ᱛᱮᱢᱟ ᱵᱟᱭ ᱠᱟᱹᱢᱤ ᱟᱠᱟᱫᱼᱟ᱾ ᱛᱚ ᱚᱱᱟ ᱞᱮᱠᱟᱛᱮ ᱟᱞᱮᱭᱟᱜ ᱰᱤᱢᱟᱱᱰ 2017 ᱨᱮ ᱡᱟᱦᱟᱸ ᱠᱟᱹᱱᱩᱱ ᱢᱮᱱᱟᱜᱼᱟ ᱵᱚᱥᱛᱤ ᱵᱟᱥᱤᱱᱫᱟ ᱠᱚ ᱞᱟᱹᱜᱤᱫ ᱡᱚᱢᱤ ᱚᱫᱷᱤᱠᱟᱨ ᱟᱹᱭᱤᱱ, ᱚᱱᱟ ᱞᱮᱠᱟᱛᱮ ᱟᱹᱭᱤᱱ ᱞᱟᱹᱜᱩᱜ ᱢᱟ, ᱠᱟᱹᱱᱩᱱ ᱞᱟᱹᱜᱩᱜ ᱢᱟ ᱟᱨ ᱡᱷᱚᱛᱚ ᱦᱚᱲ ᱯᱟᱴᱟ ᱠᱚ ᱧᱟᱢ ᱢᱟ᱾ ᱟᱨ ᱵᱟᱝᱠᱷᱟᱱ ᱫᱚ ᱱᱚᱣᱟ ᱵᱚᱥᱛᱤ ᱨᱮ ᱟᱞᱮ ᱢᱮᱱᱟᱜ ᱞᱮᱭᱟ, ᱢᱮᱱᱟᱜ ᱛᱟᱦᱮᱸ ᱠᱟᱱᱟᱞᱮ, 1 ᱤᱧᱪ ᱦᱚᱸ ᱡᱟᱭᱜᱟ ᱵᱟᱞᱮ ᱟᱲᱟᱜᱟ᱾ ᱵᱷᱩᱵᱽᱱᱮᱥᱚᱨ ᱵᱷᱤᱛᱨᱤ ᱨᱮ ᱡᱚᱛᱚ ᱵᱚᱥᱛᱤ ᱨᱮᱜᱮ ᱠᱟᱹᱪᱤ ᱵᱤᱯᱚᱫ ᱛᱟᱦᱮᱸ ᱠᱟᱱᱟ᱾ ᱚᱱᱟ ᱥᱟᱶᱛᱮ ᱱᱤᱛᱚᱜ ᱢᱮᱡᱚᱨ ᱦᱩᱭᱩᱜ ᱠᱟᱱᱟ ᱥᱟᱞᱤᱭᱟᱥᱟᱹᱭ, ᱡᱟᱦᱟᱸ ᱠᱚ ᱟᱹᱫᱤᱵᱟᱹᱥᱤ ᱵᱚᱥᱛᱤ ᱵᱚᱱ ᱢᱮᱛᱟᱜ ᱠᱟᱱᱟ᱾ ᱱᱚᱜᱼᱚ ᱱᱟ ᱵᱚᱥᱛᱤ ᱵᱷᱤᱛᱨᱤ ᱨᱮ ᱵᱚᱥᱛᱤ ᱡᱟᱦᱟᱸ ᱠᱚ ᱢᱮᱛᱟᱜ ᱠᱟᱱᱟ ᱵᱷᱩᱵᱽᱱᱮᱥᱚᱨ ᱰᱮᱵᱷᱞᱚᱯᱢᱮᱱᱴ, ᱦᱳᱭᱛᱳ ᱥᱢᱟᱨᱴ ᱥᱤᱴᱤ ᱧᱩᱛᱩᱢ ᱛᱮ ᱡᱚ ᱥᱚᱨᱠᱟᱨᱤ ᱡᱳᱡᱚᱱᱟ ᱠᱚ ᱪᱟᱹᱞᱩ ᱟᱠᱟᱫᱼᱟ, ᱨᱟᱥᱛᱟ ᱠᱚ ᱟᱨ ᱚᱱᱱᱟᱱᱱᱚ ᱡᱤᱱᱤᱥ ᱡᱟᱦᱟᱸ ᱠᱚ ᱠᱟᱹᱢᱤᱭᱮᱫᱼᱟ, ᱚᱱᱟᱨᱮ ᱱᱤᱛᱚᱜ ᱥᱟᱞᱤᱭᱟᱥᱟᱹᱭ ᱵᱚᱥᱛᱤ ᱱᱤᱛᱚᱜ ᱥᱤᱠᱟᱨᱚᱜ ᱞᱟᱹᱜᱤᱫ ᱱᱟᱦᱟᱜ ᱡᱳᱡᱚᱱᱟ ᱠᱚ ᱪᱟᱹᱞᱩ ᱟᱠᱟᱫᱼᱟ᱾ ᱛᱚ ᱱᱚᱣᱟ ᱵᱷᱤᱛᱨᱤ ᱨᱮ ᱟᱞᱮ ᱡᱮᱛᱮ ᱵᱮᱲᱮ ᱱᱚᱰᱮ ᱯᱨᱚᱛᱤᱵᱟᱫᱮᱜᱼᱟ ᱞᱮ, ᱡᱚᱝᱜᱚᱞ ᱡᱚᱢᱤ ᱠᱟᱱᱟ, ᱟᱹᱫᱤᱵᱟᱹᱥᱤᱭᱟᱜ ᱦᱚᱠ ᱢᱮᱱᱟᱜᱼᱟ, ᱟᱹᱭᱤᱱ ᱢᱮᱱᱟᱜᱼᱟ, ᱠᱟᱹᱱᱩᱱ ᱢᱮᱱᱟᱜ ᱛᱩᱞᱩᱡ, ᱠᱤᱱᱛᱩ ᱱᱩᱠᱩ ᱡᱮ ᱥᱚᱨᱠᱟᱨ ᱠᱚ ᱛᱟᱦᱮᱸ ᱠᱟᱱᱟ ᱱᱤᱛᱚᱝ, ᱱᱩᱠᱩ ᱥᱚᱨᱠᱟᱨ ᱚᱱᱟ ᱠᱟᱹᱱᱩᱱ ᱠᱚ ᱵᱟᱠᱚ ᱠᱷᱟᱹᱛᱤᱨᱟᱜ ᱠᱟᱱᱟ᱾ ᱵᱟᱝ ᱠᱷᱟᱹᱛᱤᱨ ᱵᱚᱫᱚᱞ ᱨᱮ ᱱᱤᱛᱚᱜ ᱡᱟᱦᱟᱸ ᱛᱟᱦᱮᱸ ᱠᱟᱱᱟ 2010 ᱯᱩᱨᱵᱚ ᱨᱮ ᱡᱟᱦᱟᱸ ᱯᱞᱟᱱᱤᱝ ᱛᱟᱦᱮᱸ ᱠᱟᱱᱟ, BDA, GA department planning, ᱚᱠᱟ ᱥᱮᱫ ᱛᱮ ᱨᱟᱥᱛᱟ ᱦᱩᱭᱩᱜ ᱨᱮᱭᱟᱜ ᱠᱟᱛᱷᱟ, ᱚᱠᱟ ᱥᱮᱫ ᱛᱮ ᱦᱚᱲ ᱵᱟᱠᱚ ᱚᱥᱩᱵᱤᱫᱷᱟᱜ ᱨᱮᱭᱟᱜ ᱠᱟᱛᱷᱟ, ᱚᱱᱟ ᱵᱚᱫᱚᱞ ᱠᱟᱛᱮ ᱱᱤᱛᱚᱜ 2017 ᱨᱮ ᱡᱟᱦᱟᱸ ᱠᱚ ᱯᱞᱟᱱᱤᱝ ᱠᱮᱜᱼᱟ ᱥᱢᱟᱨᱴ ᱥᱤᱴᱤ ᱧᱩᱛᱩᱢ ᱛᱮ, ᱱᱤᱛᱚᱜ ᱵᱤᱥᱮᱥ ᱠᱚᱨᱮ ᱱᱚᱣᱟ ᱠᱩᱪᱚᱠᱨᱤ ᱵᱷᱟᱵᱽ ᱨᱮ ᱚᱠᱟ ᱥᱮᱫ ᱛᱮ ᱟᱹᱫᱤᱵᱟᱹᱥᱤ ᱵᱟᱠᱷᱟᱱ ᱜᱚᱨᱤᱵᱽ ᱦᱚᱲ ᱢᱮᱱᱟᱜ ᱠᱚᱣᱟ, ᱚᱱᱠᱟ ᱫᱷᱟᱨᱟᱛᱮ ᱱᱤᱛᱚᱜ ᱨᱟᱥᱛᱟ ᱵᱚᱝᱠᱟ ᱵᱚᱝᱠᱤ ᱠᱟᱛᱮ ᱠᱚ ᱤᱫᱤ ᱞᱟᱹᱜᱤᱫ ᱠᱚ ᱡᱳᱡᱚᱱᱟ ᱟᱠᱟᱫᱼᱟ, ᱡᱟᱦᱟᱸ ᱯᱷᱚᱲᱚ ᱨᱮ ᱟᱠᱚᱣᱟᱜ ᱪᱚᱠᱨᱟᱱᱛᱚ ᱵᱷᱤᱛᱨᱤ ᱨᱮ ᱛᱟᱦᱮᱱ ᱠᱟᱱᱟ ᱡᱮ ᱵᱚᱥᱛᱤ ᱠᱚ ᱡᱟᱦᱟᱸ ᱞᱮᱠᱟ ᱛᱮᱜᱮ ᱵᱚᱥᱛᱤ ᱫᱚᱠᱚ ᱩᱴᱷᱟᱹᱣ ᱞᱟᱹᱜᱤᱫ ᱛᱮ᱾ ᱱᱚᱜᱼᱚ ᱱᱟ ᱡᱮ ᱡᱳᱡᱚᱱᱟ ᱛᱟᱠᱚ ᱵᱷᱤᱛᱨᱤ ᱨᱮ ᱫᱚᱦᱚ ᱟᱠᱟᱫ ᱠᱚ, ᱱᱚᱣᱟ ᱱᱤᱥᱪᱤᱛᱚ ᱠᱤᱪᱷᱤ ᱦᱚᱲ ᱦᱚᱸ, ᱟᱹᱫᱤᱵᱟᱹᱥᱤ ᱦᱚᱲ ᱠᱚ ᱵᱟᱠᱷᱟᱱ ᱵᱚᱥᱛᱤ ᱦᱚᱲ ᱵᱟᱠᱚ ᱵᱩᱡᱷᱟᱹᱣ ᱟᱠᱟᱫ ᱡᱮ ᱟᱠᱚᱣᱟᱜ ᱵᱷᱤᱛᱨᱤ ᱨᱮ ᱡᱚᱢᱤ ᱨᱮᱭᱟᱜ ᱟᱹᱭᱤᱱ ᱢᱮᱱᱟᱜ ᱛᱟᱠᱚᱣᱟ, ᱛᱟᱦᱮᱱ ᱞᱟᱹᱜᱤᱫ ᱦᱚᱠᱫᱟᱨ ᱢᱮᱱᱟᱜ ᱛᱟᱠᱚᱣᱟ, ᱧᱟᱢ ᱞᱟᱹᱜᱤᱫ ᱦᱚᱠᱫᱟᱨ ᱢᱮᱱᱟᱜ ᱠᱚᱣᱟ᱾ ᱠᱤᱱᱛᱩ ᱚᱱᱟ ᱡᱮᱛᱮ ᱫᱩᱨ ᱟᱞᱮ ᱞᱮ ᱡᱮᱛᱮ ᱞᱮ ᱯᱟᱥᱱᱟᱣ ᱫᱟᱲᱮᱭᱟᱜ ᱠᱟᱱᱟ, ᱡᱮᱦᱮᱛᱩ ᱩᱱᱠᱩ ᱡᱮᱛᱮ ᱫᱩᱨ ᱞᱮ ᱥᱮᱪᱮᱫ ᱠᱚᱣᱟ ᱱᱟᱦᱟᱜ ᱚᱱᱟ ᱟᱹᱭᱤᱱ ᱵᱤᱥᱚᱭ ᱨᱮ, ᱛᱟᱦᱚᱞᱮ ᱩᱱᱟᱹᱜ ᱥᱟᱸᱜᱮ ᱦᱚᱲ ᱠᱚ ᱦᱚᱠᱫᱟᱨᱚᱜᱼᱟ ᱟᱨ ᱠᱚ ᱪᱤᱛᱠᱟᱨᱟ, ᱡᱟᱦᱟᱸ ᱯᱷᱚᱲᱚ ᱨᱮ ᱟᱠᱚᱣᱟᱜ ᱦᱚᱠᱫᱟᱨ ᱞᱟᱹᱜᱤᱫ, ᱵᱷᱚᱵᱤᱥᱥᱚᱛ ᱞᱟᱹᱜᱤᱫ ᱦᱚᱸ ᱱᱤᱦᱟᱹᱛᱤ ᱱᱚᱣᱟ ᱥᱚᱝᱜᱚᱴᱷᱤᱛᱚ ᱵᱷᱟᱵᱽ ᱠᱚ ᱛᱟᱦᱮᱱᱟ᱾ ᱱᱩᱱᱟᱹᱜ ᱟᱱᱫᱳᱞᱚᱱ ᱠᱚ ᱪᱟᱞᱟᱜ ᱠᱟᱱᱟ, ᱟᱯᱮ ᱤᱫᱤ ᱠᱟᱛᱮ ᱪᱮᱫᱟᱜ ᱵᱟᱭ ᱢᱟᱱᱟᱣ ᱵᱟᱛᱟᱣᱮᱫ ᱛᱟᱯᱮᱭᱟ? ᱱᱩᱠᱩ ᱟᱠᱚᱨᱮᱱ ᱡᱚ ᱵᱤᱞᱰᱟᱨ, ᱯᱨᱟᱭᱵᱷᱮᱴᱤᱠᱚᱨᱚᱬ, ᱞᱟᱹᱜᱤᱫ ᱛᱮ ᱡᱚ ᱦᱟᱥᱟ ᱮᱢᱚᱜ ᱨᱮᱭᱟᱜ ᱛᱟᱠᱚ ᱡᱚ ᱡᱳᱡᱚᱱᱟ ᱢᱮᱱᱟᱜᱼᱟ, ᱛᱚ ᱚᱱᱟ ᱵᱷᱤᱛᱨᱤ ᱨᱮ ᱟᱵᱚᱣᱟᱜ ᱥᱚᱢᱟᱡᱽ ᱟᱨ ᱱᱩᱠᱩ ᱜᱚᱨᱤᱵᱽ ᱦᱚᱲᱟᱜ ᱡᱚ ᱥᱛᱷᱤᱛᱤ, ᱢᱟᱱᱚᱥᱤᱠ ᱥᱛᱷᱤᱛᱤ ᱢᱮᱱᱟᱜᱼᱟ, ᱢᱤᱫ ᱫᱷᱟᱣ ᱠᱚ ᱦᱤᱡᱩᱜᱼᱟ, ᱦᱳ ᱦᱟᱞᱟᱭᱟᱠᱚ, ᱱᱩᱠᱩ ᱢᱟ ᱡᱚᱢ ᱦᱚᱸ ᱵᱟᱠᱚ ᱧᱟᱢᱮᱜᱼᱟ, ᱦᱟᱸᱰᱮ ᱱᱟᱰᱮ ᱠᱚ ᱛᱟᱦᱮᱱ ᱠᱟᱱᱟ᱾ ᱱᱩᱠᱩᱣᱟᱜ ᱡᱚ ᱥᱟᱝᱜᱚᱴᱷᱚᱱᱤᱠ ᱨᱩᱯᱚ ᱛᱟᱠᱚ ᱢᱮᱱᱟᱜᱼᱟ, ᱱᱤᱛᱚᱜ ᱠᱚ ᱚᱰᱚᱠᱚᱜᱼᱟ, ᱫᱷᱤᱱᱟᱹᱝ ᱫᱚᱠᱚ ᱨᱟᱹᱯᱩᱫᱚᱜᱼᱟ᱾ ᱡᱟᱦᱟᱸ ᱯᱷᱚᱲᱮ ᱟᱠᱚ ᱯᱷᱚᱲᱮ ᱡᱟᱦᱟᱸ ᱫᱚᱞᱟᱞ ᱠᱚ ᱛᱟᱦᱮᱸ ᱠᱟᱱᱟ ᱟᱵᱚ ᱵᱷᱤᱛᱨᱤ ᱨᱮ, ᱦᱚᱲ ᱠᱚ ᱵᱷᱤᱛᱨᱤ ᱨᱮ, ᱛᱚ ᱩᱱᱠᱩ ᱠᱚ ᱢᱮᱱᱟ ᱠᱤᱪᱷᱩ ᱠᱤᱪᱷᱩ ᱵᱷᱤᱛᱨᱤ ᱵᱷᱤᱛᱨᱤ ᱛᱮᱠᱚ ᱵᱟᱲᱟᱭ ᱦᱚᱪᱚ ᱠᱚᱣᱟ ᱡᱮ ᱟᱯᱮ ᱯᱮ ᱛᱟᱦᱮᱱᱟ ᱥᱮ ᱵᱟᱯᱮ ᱛᱟᱦᱮᱱᱟ, ᱟᱯᱮ ᱡᱩᱫᱤ ᱯᱩᱭᱥᱟᱹ ᱤᱫᱤ ᱠᱟᱛᱮ ᱯᱮ ᱪᱟᱞᱟᱜᱼᱟ ᱥᱮ ᱯᱮ ᱛᱟᱦᱮᱱᱟ᱾ ᱠᱤᱪᱷᱩ ᱦᱚᱲ ᱦᱚᱸ ᱟᱵᱚᱨᱮᱱ ᱠᱚ ᱢᱮᱱᱟ ᱵᱟᱠᱚ ᱵᱟᱲᱟᱭ ᱟᱠᱟᱫᱼᱟ ᱟᱹᱭᱤᱱ ᱠᱟᱹᱱᱩᱱ, ᱚᱱᱟ ᱨᱮᱭᱟᱜ ᱦᱚᱠ, ᱢᱟᱱᱮ ᱦᱟᱥᱟ ᱨᱮᱭᱟᱜ ᱦᱚᱠ ᱪᱮ ᱵᱟᱠᱷᱟᱱ ᱵᱟᱥᱟ ᱨᱮᱭᱟᱜ ᱦᱚᱠ ᱢᱮᱱᱛᱮ ᱢᱮᱱᱟᱜᱼᱟ ᱟᱞᱮᱭᱟᱜ ᱦᱚᱸ, ᱚᱱᱟ ᱵᱟᱝ ᱵᱟᱰᱟᱭ ᱠᱟᱛᱮ ᱩᱱᱠᱩ ᱫᱚ ᱠᱤᱪᱷᱩ ᱯᱩᱭᱥᱟᱹ ᱞᱟᱞᱚᱪ ᱛᱮᱦᱚᱸ ᱩᱱᱠᱩ ᱠᱚ ᱦᱚᱸ ᱠᱟᱜᱼᱟ᱾ ᱛᱟᱨᱯᱚᱨᱮ ᱠᱤᱪᱷᱩ ᱥᱚᱨᱵᱷᱮᱭᱟᱠᱚ, ᱡᱮ ᱚᱱᱟ ᱵᱷᱤᱛᱨᱤ ᱨᱮᱠᱚ ᱥᱚᱨᱵᱷᱮ ᱠᱚᱣᱟ, ᱠᱤᱪᱷᱩ ᱦᱚᱲ ᱠᱚ ᱦᱚᱸ ᱠᱮᱜᱼᱟ, ᱢᱟᱱᱮ ᱫᱚ ᱠᱤᱪᱷᱩ ᱱᱚᱰᱮ ᱫᱚ ᱫᱩᱨᱵᱚᱞ ᱜᱮᱭᱟ, ᱟᱨ ᱠᱤᱪᱷᱩ ᱦᱚᱲ ᱠᱚ ᱩᱴᱷᱟᱹᱜ ᱠᱷᱟᱱ ᱦᱚᱸ ᱱᱚᱰᱮ ᱫᱚ ᱰᱤᱵᱷᱟᱭᱤᱰᱚᱜᱼᱟ ᱱᱚᱣᱟ ᱥᱚᱝᱜᱚᱴᱷᱚᱱ, ᱟᱨ ᱩᱱᱟᱹᱜ ᱯᱨᱚᱛᱤᱠᱨᱤᱭᱟ ᱥᱚᱠᱛᱤ ᱵᱟᱭ ᱦᱩᱭᱩᱜᱼᱟ ᱢᱮᱱᱛᱮ᱾ ᱱᱚᱜᱼᱚ ᱱᱚᱝᱠᱟ ᱵᱷᱤᱛᱨᱤ ᱨᱮ ᱟᱠᱚᱨᱮᱱ ᱵᱤᱞᱰᱚᱨ ᱯᱚᱠᱠᱷᱚ ᱥᱚᱨᱠᱟᱨᱤ ᱠᱩᱪᱚᱠᱨᱤ ᱯᱩᱭᱥᱟᱹ ᱮᱢ ᱠᱟᱛᱮ ᱦᱚᱸᱠᱚ ᱵᱷᱮᱡᱟᱭᱮᱫ ᱠᱚᱣᱟ ᱵᱷᱤᱛᱨᱤ ᱨᱮ, ᱥᱚᱢᱟᱡᱽ ᱵᱷᱤᱛᱨᱤ ᱛᱮ, ᱜᱚᱨᱤᱵᱽ ᱦᱚᱲ ᱥᱚᱢᱟᱡᱽ ᱵᱷᱤᱛᱨᱤ ᱛᱮ᱾ ᱟᱫᱚ ᱱᱚᱰᱮ ᱜᱮ ᱫᱚ ᱦᱟᱸᱜ, ᱱᱚᱰᱮ ᱫᱚ ᱪᱮᱫᱟᱜ? ᱟᱨ ᱮᱴᱟᱜ ᱥᱮᱫ ᱠᱟᱛᱮ ᱦᱚᱨ ᱢᱟᱠᱚ ᱤᱫᱤ ᱫᱟᱲᱮᱭᱟᱜ ᱠᱮᱭᱟ᱾ ᱮᱴᱟᱜ ᱦᱚᱨ ᱛᱮᱠᱚ ᱤᱫᱤ ᱫᱟᱲᱮᱭᱟᱜᱼᱟ᱾ ᱢᱟᱲᱟᱝ ᱟᱜ ᱯᱞᱟᱱᱤᱝ ᱛᱟᱦᱮᱸ ᱠᱟᱱᱟ ᱥᱤᱫᱷᱟᱹ ᱨᱟᱥᱛᱟ, ᱚᱠᱟ ᱨᱮᱠᱚ ᱡᱩᱜᱟᱹ ᱨᱮᱭᱟᱜ ᱠᱟᱛᱷᱟ ᱛᱟᱦᱮᱸ ᱠᱟᱱᱟ, ᱚᱱᱟ ᱯᱞᱟᱱᱤᱝ ᱥᱤᱫᱷᱟᱹ ᱨᱟᱥᱛᱟ ᱢᱮᱱᱟᱜᱼᱟ᱾ ᱡᱩᱫᱤ ᱵᱤ ᱚᱸᱰᱮ ᱡᱟᱦᱟᱱᱟᱜ ᱢᱟᱱᱮ ᱚᱱᱟ ᱛᱤᱱᱟᱹᱜ ᱯᱮ ᱵᱤᱨᱳᱫᱷ ᱟᱠᱟᱫᱼᱟ ᱚᱱᱟ? ᱚᱱᱟ ᱟᱹᱰᱤ ᱥᱚᱠᱛᱚ ᱞᱮ ᱵᱤᱨᱳᱫᱷ ᱟᱠᱟᱫᱼᱟ, ᱞᱚᱠᱷᱮ ᱞᱚᱠᱷᱮ ᱦᱚᱲ ᱞᱮ ᱵᱤᱨᱳᱫᱷ ᱟᱠᱟᱫᱼᱟ᱾ ᱛᱚ ᱯᱨᱚᱛᱮᱠ ᱥᱚᱢᱚᱭ ᱨᱮ ᱡᱟᱦᱟᱸ ᱱᱚᱰᱮ ᱡᱳᱡᱚᱱᱟ ᱞᱟᱹᱜᱤᱫ ᱠᱚ ᱦᱤᱡᱩᱜ ᱠᱟᱱᱟ, ᱨᱟᱥᱛᱟ ᱡᱳᱡᱚᱱᱟ ᱞᱟᱹᱜᱤᱫ, ᱯᱨᱚᱛᱮᱠ ᱛᱷᱚᱨ ᱜᱮ ᱦᱚᱲ ᱠᱚ ᱚᱰᱚᱠᱚᱜ ᱠᱟᱱᱟ ᱠᱚ, ᱵᱤᱨᱳᱫᱷᱮᱫ ᱜᱮᱭᱟ᱾ ᱟᱨ ᱚᱠᱟ ᱞᱮᱠᱟ ᱛᱮᱠᱚ ᱯᱞᱟᱱ ᱞᱮᱜᱼᱟ, ᱚᱱᱠᱟ ᱫᱚ ᱚᱲᱟᱜ ᱢᱮᱱᱟᱜᱼᱟ ᱥᱮ ᱪᱮᱫ, ᱥᱮ ᱵᱟᱹᱪᱩᱜᱼᱟ? ᱚᱱᱠᱟᱛᱮ ᱚᱲᱟᱜ ᱢᱮᱱᱟᱜᱼᱟ, ᱟᱨ ᱢᱤᱫᱴᱟᱝ ᱯᱷᱟᱨᱢ ᱢᱮᱱᱟᱜᱼᱟ, ᱵᱟᱦᱟ ᱯᱷᱟᱨᱢ ᱢᱤᱫᱴᱟᱝ ᱡᱟᱦᱟᱸ ᱠᱚ ᱢᱮᱛᱟᱜ ᱠᱟᱱᱟ ᱚᱱᱟ᱾ ᱠᱤᱱᱛᱩ ᱟᱞᱮ ᱞᱮ ᱢᱮᱱᱮᱫᱼᱟ ᱫᱚ ᱚᱱᱟ ᱵᱟᱦᱟ ᱯᱷᱟᱨᱢ ᱪᱮᱛᱟᱱ ᱛᱮ, ᱚᱱᱠᱟ ᱛᱮᱢᱟ ᱵᱟᱦᱟ ᱯᱷᱟᱨᱢ ᱜᱮ ᱵᱮᱱᱟᱣ ᱟᱠᱟᱱᱟ, ᱚᱸᱰᱮ ᱢᱟ ᱚᱲᱟᱜ ᱢᱟ ᱵᱟᱹᱱᱩᱜᱼᱟ, ᱠᱤᱱᱛᱩ ᱚᱱᱟ ᱥᱤᱫᱷᱟᱹ ᱪᱮᱛᱟᱱ ᱛᱮ ᱳᱵᱷᱟᱨ ᱯᱷᱞᱟᱭ ᱠᱟᱛᱮ ᱡᱩᱫᱤ ᱦᱟᱱᱟ ᱨᱟᱥᱛᱟ ᱨᱮᱠᱚ ᱡᱳᱜᱽ ᱫᱟᱲᱮᱭᱟᱜᱼᱟ, ᱮᱱᱠᱷᱟᱱ ᱢᱟ ᱟᱹᱰᱤ ᱯᱞᱟᱱᱤᱝᱚᱜᱼᱟ, ᱢᱤᱫᱴᱟᱝ ᱚᱲᱟᱜ ᱦᱚᱸ ᱵᱟᱭ ᱨᱟᱹᱯᱩᱫᱚᱜᱼᱟ, ᱪᱮ ᱚᱠᱚᱭᱟᱜ ᱠᱷᱚᱛᱤ ᱦᱚᱸ ᱵᱟᱭ ᱦᱩᱭᱩᱜᱼᱟ, ᱨᱟᱥᱛᱟ ᱦᱚᱸ ᱠᱞᱤᱭᱟᱨᱚᱜᱼᱟ, ᱦᱟᱱᱛᱮ ᱠᱷᱚᱱ ᱠᱨᱚᱥ ᱠᱟᱛᱮ ᱠᱚ ᱡᱤᱵᱟ ᱟᱥᱩᱵᱟᱜ ᱞᱟᱹᱜᱤᱫ ᱦᱚᱸ ᱥᱩᱵᱤᱫᱷᱟ, ᱦᱚᱨ ᱦᱚᱸ ᱥᱩᱵᱤᱫᱷᱟ ᱪᱷᱳᱴᱳ ᱢᱟᱱᱮ ᱥᱚᱝᱠᱳᱪᱚᱱᱚᱜ ᱛᱟᱠᱚᱣᱟ᱾ ᱥᱚᱨᱠᱟᱨ ᱦᱚᱸ ᱢᱟᱱᱮ ᱵᱷᱳᱴ ᱦᱚᱸ ᱵᱟᱝ ᱮᱢ ᱥᱟᱱᱟᱭᱮᱫ ᱞᱮᱭᱟ᱾ ᱟᱨ ᱪᱮᱫᱟᱜ ᱯᱮ ᱮᱢᱟᱭ ᱠᱟᱱᱟ ᱵᱷᱳᱴ? ᱡᱮᱦᱮᱛᱩ ᱢᱟᱱᱮ ᱢᱤᱫᱴᱤᱡ ᱯᱚᱧᱡᱤᱠᱚᱨᱚᱱ ᱠᱷᱚᱱᱟᱜ ᱞᱮ ᱠᱟᱹᱴᱤᱡᱼᱟ, ᱚᱱᱟ ᱠᱷᱟᱹᱛᱤᱨ ᱞᱮ ᱮᱢᱟᱭ ᱠᱟᱱᱟ᱾ ᱟᱨ ᱵᱷᱳᱴ ᱢᱟ ᱡᱟᱦᱟᱸ ᱞᱮᱠᱟᱛᱮ ᱮᱢ ᱦᱩᱭᱩᱜ ᱜᱮᱭᱟ᱾ ᱟᱨ ᱮᱱ ᱨᱮᱦᱚᱸ ᱜᱮ ᱟᱞᱮᱭᱟᱜ ᱠᱟᱛᱷᱟ ᱮᱢᱟᱭ ᱠᱟᱱᱟᱞᱮ, ᱡᱮᱦᱮᱛᱩ ᱟᱞᱮᱭᱟᱜ ᱠᱟᱛᱷᱟ ᱟᱸᱡᱚᱢ ᱞᱮᱠᱷᱟᱱ ᱱᱟᱯᱟᱭᱚᱜᱼᱟ᱾ ᱡᱩᱫᱤ ᱥᱚᱨᱠᱟᱨ ᱡᱩᱫᱤ ᱱᱚᱣᱟ ᱡᱚᱵᱚᱨᱡᱚᱥᱛᱤ ᱨᱟᱹᱯᱩᱫᱟ, ᱱᱚᱣᱟ ᱟᱯᱮᱭᱟᱜ ᱱᱚᱣᱟ ᱚᱲᱟᱜ ᱠᱚ ᱫᱩᱣᱟᱹᱨ ᱠᱚ, ᱟᱯᱮ ᱪᱮᱫ ᱯᱮ ᱪᱤᱠᱟᱹᱭᱟ? ᱥᱚᱨᱠᱟᱨ? ᱟᱞᱮ ᱵᱟᱞᱮ ᱨᱟᱹᱯᱩᱫ ᱦᱚᱪᱚᱣᱟᱭᱟ᱾ ᱟᱞᱮ ᱢᱤᱫ ᱵᱤᱛᱟᱹ ᱡᱟᱭᱜᱟ ᱦᱚᱸ ᱵᱟᱞᱮ ᱮᱢᱟᱭᱟ, ᱞᱤᱸᱜᱤ ᱜᱚᱫᱚᱜ ᱛᱟᱞᱮ ᱨᱮᱦᱚᱸ ᱵᱟᱞᱮ ᱮᱢᱟᱭᱟ᱾ ᱟᱨ ᱛᱤᱱᱟᱹᱜ ᱥᱮᱨᱢᱟ ᱠᱷᱚᱱ ᱦᱮᱡ ᱦᱩᱭᱱᱟ? 35 ᱵᱚᱪᱷᱚᱨ ᱦᱩᱭᱱᱟ ᱱᱚᱰᱮ᱾ ᱵᱟᱵᱟ ᱛᱟᱠᱚ ᱢᱟᱲᱟᱝ ᱠᱚ ᱛᱟᱦᱮᱱ ᱠᱟᱱ ᱛᱟᱦᱮᱸ ᱫᱚ, ᱟᱞᱮ ᱜᱤᱫᱽᱨᱟᱹ ᱯᱤᱫᱽᱨᱟᱹ ᱠᱷᱚᱱ ᱱᱚᱰᱮ ᱜᱮᱞᱮ ᱦᱟᱨᱟ ᱟᱠᱟᱱᱟ᱾ ᱛᱤᱱᱟᱹᱜ ᱜᱟᱱ ᱚᱲᱟᱜ ᱢᱮᱱᱟᱜ ᱯᱮᱭᱟ ᱱᱚᱰᱮ? ᱱᱚᱰᱮ ᱯᱟᱞᱮᱱᱚᱜ ᱤᱱᱟᱹ 2500 ᱜᱟᱱ ᱦᱩᱭᱩᱜᱼᱟ ᱚᱲᱟᱜ ᱢᱮᱱᱟᱜᱼᱟ᱾ ᱦᱮᱸ, ᱦᱮᱸ᱾ ᱱᱚᱣᱟ ᱤᱫᱤ ᱠᱟᱛᱮᱫ ᱢᱟ ᱟᱵᱚ ᱡᱚᱛᱚ ᱦᱚᱲ, ᱟᱭᱳ ᱠᱚ, ᱵᱟᱵᱟ ᱠᱚ, ᱡᱚᱛᱚ ᱜᱮᱵᱚᱱ ᱨᱟᱜ ᱜᱮᱭᱟ᱾ ᱱᱩᱭ ᱫᱤᱨᱜᱷᱚ ᱦᱟᱲᱟᱢ ᱵᱟᱵᱟ ᱠᱚ, ᱵᱟᱵᱟ ᱩᱢᱮᱨ ᱠᱷᱚᱱ ᱢᱟᱲᱟᱝ ᱠᱷᱚᱱ ᱠᱚ ᱛᱟᱦᱮᱸ ᱦᱮᱡ ᱟᱠᱟᱱᱟ᱾ ᱟᱨ ᱱᱤᱛᱚᱜ ᱠᱚ ᱚᱪᱚᱜ ᱯᱮ ᱞᱟᱹᱜᱤᱫ ᱱᱟᱦᱟᱜ? ᱱᱤᱛᱚᱜ ᱡᱮᱛᱮ ᱵᱮᱲᱮ ᱟᱵᱚ ᱠᱚ ᱚᱪᱚᱜᱮᱫ ᱵᱚᱱᱟ, ᱟᱞᱮ ᱠᱚ ᱚᱪᱚᱜᱮᱫ ᱞᱮᱭᱟ, ᱱᱤᱛᱚᱜ ᱵᱚᱦᱩᱛ ᱫᱩᱠ ᱨᱮᱱᱟᱜ ᱠᱟᱛᱷᱟ ᱠᱟᱱᱟ᱾ ᱡᱮᱦᱮᱛᱩ ᱥᱚᱨᱠᱟᱨ ᱟᱡ ᱫᱟᱲᱮ ᱞᱟᱹᱜᱤᱫ ᱛᱮ ᱟᱵᱚ ᱠᱚᱴᱷᱮᱱ, ᱨᱮᱸᱜᱮᱡ ᱦᱚᱲ ᱠᱚᱴᱷᱮᱱ ᱠᱷᱚᱱ ᱵᱷᱳᱴ ᱮ ᱤᱫᱤᱭᱮᱫᱟᱭ, ᱠᱤᱱᱛᱩ ᱟᱵᱚᱣᱟᱜ ᱥᱩᱵᱤᱫᱷᱟ ᱫᱚ, ᱟᱞᱮᱭᱟᱜ ᱥᱩᱵᱤᱫᱷᱟ ᱫᱚ ᱵᱟᱭ ᱧᱮᱞᱮᱫᱼᱟ ᱱᱤᱡ᱾ ᱢᱤᱫ ᱡᱚᱠᱷᱟᱡ ᱡᱮ ᱫᱟᱲᱮ ᱞᱮᱱᱠᱷᱟᱱ ᱟᱵᱚ ᱫᱚᱭ ᱛᱷᱟᱹᱭᱟᱹ ᱜᱤᱰᱤᱭᱮᱫ ᱵᱚᱱᱟ ᱱᱤᱡ᱾ ᱱᱚᱣᱟ ᱫᱚ ᱪᱮᱫ ᱞᱮᱠᱟᱱ ᱥᱟᱥᱚᱱ ᱛᱟᱭ? ᱪᱮᱫ ᱞᱮᱠᱟᱱ ᱱᱮᱭᱟᱭ ᱛᱟᱭ? ᱥᱚᱨᱠᱟᱨᱤ ᱪᱟᱹᱠᱨᱤ ᱡᱟᱦᱟᱸᱭ ᱠᱚ ᱪᱟᱹᱠᱨᱤ ᱠᱟᱱᱟ, ᱩᱱᱠᱩ ᱞᱟᱹᱜᱤᱫ ᱫᱚ ᱠᱳᱣᱟᱴᱟᱨ ᱢᱮᱱᱟᱜᱼᱟ᱾ ᱟᱵᱚ ᱥᱟᱱᱛᱟᱲ ᱨᱮᱸᱜᱮᱡ ᱦᱚᱲ ᱞᱟᱹᱜᱤᱫ ᱫᱚ ᱠᱳᱣᱟᱴᱟᱨ ᱥᱮ ᱟᱵᱚᱣᱟᱜ ᱛᱷᱚᱭᱛᱷᱟᱱ ᱢᱮᱱᱟᱜᱼᱟ ᱪᱮ ᱟᱨ ᱪᱮᱫ ᱢᱮᱱᱟᱜ ᱛᱟᱵᱚᱱᱟ ᱱᱤᱡ? ᱥᱟᱯᱲᱟᱣ ᱢᱟ ᱵᱚᱦᱩᱛ ᱜᱮᱞᱮ ᱥᱟᱯᱲᱟᱣ ᱠᱟᱱᱟ ᱱᱤᱡ᱾ ᱟᱞᱮ ᱡᱮ ᱯᱚᱨᱡᱚᱱᱛᱚ ᱯᱟᱴᱟ ᱵᱟᱠᱚ ᱮᱢ ᱠᱟᱜ ᱞᱮᱭᱟ, ᱡᱚᱢᱤ ᱵᱟᱠᱚ ᱮᱢ ᱠᱟᱜ ᱞᱮᱭᱟ ᱱᱤᱡ, ᱟᱞᱮᱭᱟᱜ ᱛᱷᱚᱭᱛᱷᱟᱱ ᱴᱷᱤᱠ ᱵᱟᱠᱚ ᱮᱢ ᱠᱟᱜ ᱞᱮᱭᱟ ᱱᱤᱡ, ᱟᱞᱮ ᱥᱩᱵᱤᱫᱷᱟ ᱚᱥᱩᱵᱤᱫᱷᱟ ᱵᱟᱠᱚ ᱵᱩᱡᱷᱟᱹᱣ ᱠᱟᱜᱼᱟ, ᱟᱞᱮ ᱤᱧᱪᱟᱹ ᱡᱚᱢᱤ ᱵᱟᱞᱮ ᱟᱲᱟᱜᱟ᱾ ᱡᱩᱫᱤ ᱯᱩᱞᱤᱥ ᱯᱷᱳᱨᱥ ᱠᱟᱛᱮ ᱠᱚ ᱦᱤᱡᱩᱜ ᱠᱷᱟᱱ ᱪᱮᱫ ᱯᱮ ᱪᱤᱠᱟᱹᱭᱟ? ᱯᱩᱞᱤᱥ ᱯᱷᱳᱨᱥ ᱠᱚ ᱦᱤᱡᱩᱜ ᱨᱮᱦᱚᱸ ᱛᱚ ᱟᱞᱮ ᱱᱚᱰᱮ ᱢᱟᱭᱟᱢ ᱞᱮ ᱡᱚᱨᱚᱭᱟ, ᱠᱤᱱᱛᱩ ᱤᱧᱪᱟᱹ ᱡᱚᱢᱤ ᱵᱟᱞᱮ ᱟᱲᱟᱜᱟ ᱱᱤᱡ᱾ ᱦᱚᱲ ᱫᱚ ᱱᱚᱝᱠᱟᱛᱮ ᱡᱮ ᱡᱚᱵᱚᱨᱡᱚᱥᱛ ᱠᱚ ᱠᱚᱨᱟᱣᱟ᱾ ᱡᱚᱵᱚᱨᱫᱚᱥ ᱱᱤᱛᱚᱜ ᱢᱟ ᱚᱱᱠᱟ ᱡᱚᱵᱚᱨᱫᱚᱥ ᱠᱚ ᱠᱚᱨᱟᱣᱮᱫᱼᱟ, ᱠᱤᱱᱛᱩ ᱡᱚᱵᱚᱨᱫᱚᱥ ᱠᱚᱨᱟᱣ ᱠᱟᱛᱮ ᱠᱚ ᱦᱮᱡ ᱟᱠᱟᱱᱟ, ᱡᱮᱦᱮᱛᱩ ᱟᱞᱮ ᱥᱮᱫ ᱦᱚᱸ ᱚᱱᱠᱟ ᱜᱮ ᱡᱚᱵᱚᱨᱫᱚᱥ ᱠᱚ ᱪᱮᱥᱴᱟᱭᱮᱫᱼᱟ ᱱᱤᱡ, ᱠᱤᱱᱛᱩ ᱟᱞᱮ ᱡᱮ ᱯᱚᱨᱡᱚᱱᱛᱚ ᱟᱞᱮᱭᱟᱜ ᱚᱫᱷᱤᱠᱟᱨ ᱵᱟᱠᱚ ᱮᱢ ᱟᱠᱟᱫ ᱱᱤᱡ, ᱤᱱᱟᱹᱜ ᱫᱷᱟᱹᱨᱤᱡ ᱫᱚ ᱟᱞᱮ ᱢᱟᱱᱮ ᱤᱧᱪᱟᱹ ᱡᱚᱢᱤ ᱵᱟᱞᱮ ᱟᱲᱟᱜᱟ᱾ ᱢᱟᱭᱟᱢ ᱞᱮ ᱡᱚᱨᱚᱭᱟ, ᱵᱟᱞᱮ ᱟᱲᱟᱜᱟ ᱱᱤᱡ ᱡᱟᱭᱜᱟ᱾ ᱟᱨ ᱱᱩᱠᱩᱣᱟᱜ ᱢᱮᱯ ᱠᱷᱚᱱᱟᱜ ᱦᱚᱸ ᱵᱟᱰᱟᱭ ᱠᱟᱱᱟ ᱱᱟᱦᱟᱜ, ᱥᱚᱨᱠᱟᱨ ᱱᱩᱠᱩ ᱥᱟᱞᱟᱜ ᱟᱹᱰᱤ ᱫᱷᱳᱠᱟᱵᱟᱡᱤ ᱠᱟᱹᱢᱤᱭᱮᱫᱼᱟ᱾ ᱪᱮᱫᱟᱜ ᱵᱟᱝ ᱥᱚᱲᱚᱠ ᱫᱚ ᱥᱤᱫᱷᱟᱹ ᱛᱮᱜᱮ ᱪᱟᱞᱟᱜᱼᱟ, ᱥᱚᱲᱚᱠ ᱫᱚ ᱛᱤᱥ ᱦᱚᱸ ᱚᱱᱠᱟ ᱫᱚ ᱱᱟᱦᱟᱜ ᱵᱟᱭ ᱠᱟᱹᱲᱵᱩᱝᱚᱜᱼᱟ᱾ ᱚᱠᱟ ᱥᱮᱫ ᱞᱮᱠᱟᱛᱮ ᱱᱟᱦᱟᱜ ᱥᱚᱲᱚᱠ ᱱᱟᱦᱟᱜ ᱥᱤᱫᱷᱟᱹ ᱪᱟᱞᱟᱜ, ᱚᱱᱠᱟ ᱛᱮᱫᱚ ᱜᱷᱟᱨᱚᱸᱡᱽ ᱫᱚ ᱵᱟᱹᱪᱩᱜ ᱟᱹᱱᱤᱡ᱾ ᱤᱠᱷᱟᱹᱱ ᱢᱤᱫ ᱵᱟᱦᱟ ᱯᱷᱟᱨᱟᱢ ᱢᱮᱱᱟᱜᱼᱟ ᱱᱟᱦᱟᱜ, ᱚᱱᱟ ᱵᱟᱦᱟ ᱯᱷᱟᱨᱟᱢ ᱥᱮᱫ ᱞᱮᱠᱟ ᱛᱮᱫᱚ ᱥᱤᱫᱷᱟᱹᱜ ᱠᱟᱱᱟ ᱱᱟᱦᱟᱜ, ᱚᱱᱟ ᱫᱚ ᱱᱟᱦᱟᱜ ᱥᱚᱨᱠᱟᱨ ᱫᱚ ᱵᱟᱭ ᱧᱮᱞ ᱧᱟᱢᱮᱜᱼᱟ᱾ ᱢᱮᱱᱠᱷᱟᱱ ᱱᱚᱣᱟ ᱡᱮ ᱡᱟᱦᱟᱸ ᱛᱤᱱᱟᱹᱜ ᱟᱹᱫᱤᱵᱟᱹᱥᱤ ᱚᱲᱟᱜ ᱠᱚ ᱢᱮᱱᱟᱜᱼᱟ, ᱚᱱᱟ ᱨᱟᱹᱯᱩᱫ ᱠᱟᱛᱮᱫ ᱩᱱᱤ 200 ᱯᱷᱩᱴ ᱨᱮᱱᱟᱜ ᱢᱤᱫ ᱥᱚᱲᱚᱠᱮ ᱛᱮᱭᱟᱨ ᱞᱟᱹᱜᱤᱫ ᱮ ᱡᱳᱡᱚᱱᱟ ᱟᱠᱟᱫᱼᱟ᱾ ᱪᱮᱫᱟᱜ ᱥᱮ ᱱᱚᱣᱟ ᱫᱚ ᱱᱟᱦᱟᱜ ᱟᱹᱰᱤ ᱠᱟᱹᱲᱵᱩᱝ ᱫᱷᱟᱨᱟᱛᱮ ᱪᱟᱞᱟᱜ ᱠᱟᱱᱟ ᱱᱟᱦᱟᱜ ᱱᱚᱣᱟ ᱫᱚ ᱱᱟᱦᱟᱜ᱾ ᱱᱚᱣᱟ ᱫᱚ ᱱᱟᱦᱟᱜ ᱦᱚᱲ ᱱᱟᱦᱟᱜ ᱢᱮᱱᱟᱜ ᱠᱚ ᱫᱚ ᱱᱟᱦᱟᱜ ᱱᱚᱰᱮ, ᱱᱩᱠᱩ ᱫᱚ ᱟᱹᱰᱤ ᱜᱮ ᱦᱤᱥᱟᱹ ᱟᱠᱟᱱᱟ᱾ ᱱᱚᱣᱟ ᱢᱚᱣᱡᱟ ᱫᱚ ᱱᱟᱦᱟᱜ ᱵᱷᱩᱵᱽᱱᱮᱥᱚᱨ ᱥᱚᱫᱚᱨ ᱤᱭᱩᱱᱤᱴ ᱟᱵᱚ ᱡᱚᱭᱫᱮᱵ ᱵᱤᱦᱟᱨ ᱢᱚᱣᱡᱟ ᱠᱟᱱᱟ ᱱᱟᱦᱟᱜ᱾ ᱱᱚᱣᱟ ᱢᱚᱣᱡᱟ ᱨᱤᱱ ᱦᱚᱲ ᱫᱚ ᱟᱹᱰᱤ ᱠᱚ ᱨᱮᱸᱜᱮᱡᱼᱟ ᱟᱨ ᱟᱹᱰᱤ ᱛᱮᱫ ᱜᱮ ᱠᱚ ᱨᱮᱸᱜᱮᱡᱼᱟ᱾ ᱱᱚᱰᱮᱱ ᱠᱚ ᱦᱚᱲ ᱫᱚ ᱡᱟᱦᱟᱸᱭ ᱱᱟᱦᱟᱜ ᱮᱴᱟᱜ ᱚᱲᱟᱜ ᱨᱮ ᱱᱟᱞᱦᱟ ᱠᱩᱲᱟᱹᱭ ᱠᱟᱛᱮᱫ ᱜᱮᱠᱚ ᱟᱹᱥᱩᱞᱚᱜᱼᱟ᱾ ᱚᱱᱠᱟ ᱫᱚ ᱪᱟᱹᱠᱨᱤ ᱵᱟᱹᱠᱨᱤ ᱦᱚᱲ ᱦᱚᱸ ᱵᱟᱹᱱᱩᱜ ᱠᱚᱣᱟ᱾ ᱱᱩᱠᱩ ᱦᱚᱲ ᱫᱚ ᱟᱹᱰᱤ ᱥᱮᱫᱟᱭ ᱠᱷᱚᱱ ᱢᱮᱱᱟᱜ ᱟᱹᱜᱩ ᱟᱠᱟᱫ ᱠᱚᱣᱟ, ᱵᱟᱝᱢᱟ ᱱᱩᱠᱩ ᱫᱚ 100 ᱵᱚᱪᱷᱚᱨ ᱞᱟᱦᱟ ᱠᱷᱚᱱ ᱢᱮᱱᱟᱜ ᱟᱹᱜᱩ ᱟᱠᱟᱫ ᱠᱚᱣᱟ ᱱᱩᱠᱩ ᱦᱚᱲ ᱫᱚ᱾ ᱪᱮᱫᱟᱜ ᱥᱚᱨᱠᱟᱨ ᱪᱮᱫᱟᱜ ᱵᱟᱭ ᱵᱩᱡᱷᱟᱹᱣ ᱫᱟᱲᱮᱭᱟᱜ ᱠᱟᱱᱟ ᱱᱩᱠᱩᱣᱟᱜ ᱫᱩᱠ ᱟᱨ ᱠᱚᱥᱴᱚ ᱫᱚ? ᱢᱮᱱᱫᱚ ᱱᱩᱠᱩ ᱫᱚ ᱟᱫᱷᱟᱨ ᱠᱟᱨᱰ ᱠᱚ ᱟᱨ ᱵᱷᱳᱴᱟᱨ ᱠᱟᱨᱰ ᱠᱚᱦᱚᱸ ᱢᱮᱱᱟᱜ ᱛᱟᱠᱚᱣᱟ, ᱢᱮᱱᱠᱷᱟᱱ ᱟᱠᱚ ᱡᱟᱦᱟᱸ ᱨᱮ ᱱᱟᱦᱟᱜ ᱟᱠᱚ ᱚᱲᱟᱜ ᱫᱩᱣᱟᱹᱨ ᱠᱟᱛᱮᱫ ᱜᱷᱟᱨᱚᱸᱡᱽ ᱠᱟᱛᱮᱫ ᱢᱮᱱᱟᱜ ᱠᱚᱣᱟ, ᱩᱱᱠᱩ ᱫᱚ ᱤᱠᱷᱟᱹᱱ ᱯᱟᱴᱟ ᱥᱟᱠᱟᱢ ᱦᱚᱸ ᱵᱟᱭ ᱮᱢ ᱟᱠᱟᱫ ᱠᱚᱣᱟ ᱥᱮ ᱨᱮᱥᱚᱱ ᱠᱟᱨᱰ ᱦᱚᱸ ᱵᱟᱭ ᱮᱢ ᱟᱠᱟᱫ ᱠᱚᱣᱟ᱾ ᱪᱮᱫᱟᱜ? ᱪᱮᱫ ᱠᱷᱟᱹᱛᱤᱨ? ᱱᱚᱣᱟ ᱠᱩᱠᱞᱤ ᱫᱚᱦᱚ ᱥᱟᱱᱟᱧ ᱠᱟᱱᱟ᱾ ᱥᱚᱨᱠᱟᱨ ᱫᱚ ᱯᱟᱞᱮᱫ ᱮ ᱡᱟᱹᱯᱤᱫ ᱟᱠᱟᱫᱼᱟ ᱱᱩᱠᱩ ᱞᱟᱹᱜᱤᱫ ᱜᱮ᱾ 2006 ᱨᱮ ᱢᱤᱫ ᱟᱹᱭᱤᱱ ᱞᱟᱹᱜᱩ ᱞᱮᱱᱟ ᱱᱟᱦᱟᱜ, BDA CDP, ᱱᱚᱣᱟ ᱫᱚ 2010-2017 ᱢᱤᱫ ᱟᱹᱭᱤᱱ ᱞᱟᱹᱜᱩ ᱞᱮᱱᱟ᱾ ᱱᱩᱠᱩ ᱫᱚ ᱱᱚᱰᱮ ᱠᱷᱚᱱᱟᱜ ᱵᱟᱠᱚ ᱚᱪᱚᱜ ᱫᱟᱲᱮ ᱟᱠᱚᱣᱟ ᱚᱠᱚᱭ ᱦᱚᱸ ᱱᱟᱜ᱾ ᱢᱮᱱᱠᱷᱟᱱ 2019 ᱥᱟᱞ ᱨᱮ ᱢᱤᱫ ᱵᱤᱫᱷᱟᱱ ᱥᱚᱵᱷᱟ ᱨᱮᱦᱚᱸ ᱨᱟᱞᱤ ᱦᱚᱸ ᱦᱩᱭ ᱞᱮᱱᱟ, ᱞᱟᱠᱷ ᱞᱟᱠᱷ ᱦᱚᱲ ᱦᱚᱸᱠᱚ ᱥᱮᱴᱮᱨ ᱞᱮᱱ ᱛᱟᱦᱮᱸᱫ᱾ ᱤᱠᱷᱟᱹᱱ ᱚᱸᱰᱮ ᱠᱷᱚᱱᱟᱜ ᱪᱮᱫ ᱦᱚᱸ ᱚᱱᱠᱟ ᱠᱩᱠᱞᱤ ᱟᱨ ᱛᱮᱞᱟ ᱫᱚ ᱵᱟᱠᱚ ᱧᱟᱢ ᱞᱮᱫ ᱛᱟᱦᱮᱸᱫ ᱱᱩᱠᱩ ᱟᱹᱫᱤᱵᱟᱹᱥᱤ ᱫᱚ᱾ ᱡᱟᱦᱟᱸ ᱱᱟᱦᱟᱪᱟᱨ ᱨᱮᱱᱟᱜ ᱦᱩᱭᱩᱜ ᱠᱟᱱᱟ ᱟᱵᱚ ᱟᱹᱫᱤᱵᱟᱹᱥᱤ ᱪᱮᱛᱟᱱ ᱨᱮ, ᱢᱟᱲᱟᱝ ᱱᱟᱦᱟᱜ ᱯᱮ ᱧᱮᱞ ᱞᱮᱫ ᱫᱚ ᱥᱩᱱᱫᱚᱨᱜᱚᱲ ᱰᱤᱥᱴᱨᱤᱠᱴ ᱨᱮᱱ ᱡᱟᱦᱟᱸ ᱛᱤᱱᱟᱹᱜ ᱱᱟᱦᱟᱜ ᱦᱚᱲ ᱦᱮᱡ ᱠᱟᱛᱮᱫ ᱵᱷᱩᱵᱽᱱᱮᱥᱚᱨ ᱵᱟᱡᱟᱨ ᱵᱤᱫᱷᱟᱱ ᱥᱚᱵᱷᱟ ᱨᱮᱠᱚ ᱜᱚᱲᱚ ᱫᱷᱟᱨᱱᱟ ᱠᱚ ᱫᱩᱲᱩᱵ ᱞᱮᱱ ᱛᱟᱦᱮᱸᱫ᱾ ᱩᱱᱠᱩ ᱦᱚᱸ ᱚᱱᱠᱟ ᱜᱮ ᱚᱪᱚᱜ ᱠᱟᱛᱮᱫ ᱱᱟᱦᱟᱜ ᱟᱵᱚ ᱠᱳᱢᱯᱟᱱᱤ ᱛᱮᱭᱟᱨᱟ᱾ ᱟᱨ ᱱᱚᱰᱮ ᱫᱚ ᱱᱟᱦᱟᱜ ᱱᱩᱠᱩ ᱟᱹᱫᱤᱵᱟᱹᱥᱤ ᱚᱪᱚᱜ ᱠᱟᱛᱮᱫ ᱱᱚᱰᱮ ᱨᱳᱰ ᱮ ᱛᱮᱭᱟᱨ ᱞᱟᱹᱜᱤᱫ 200 ᱯᱷᱩᱴ ᱨᱮᱱᱟᱜ᱾ ᱟᱫᱚ ᱱᱩᱠᱩ ᱟᱹᱫᱤᱵᱟᱹᱥᱤ ᱱᱤᱛᱚᱜ ᱚᱠᱟ ᱨᱮᱠᱚ ᱛᱟᱦᱮᱱᱟ? ᱟᱨ ᱱᱚᱣᱟ ᱨᱮ ᱵᱟᱲᱟᱭ ᱧᱟᱢ ᱟᱠᱟᱱᱟ ᱱᱟᱦᱟᱜ, ᱡᱟᱦᱟᱸ ᱛᱤᱱᱟᱹᱜ ᱱᱟᱦᱟᱜ ᱟᱵᱚ ᱱᱩᱠᱩ ᱮᱴᱟᱜ ᱜᱟᱛᱟᱠ ᱨᱮᱱ ᱦᱚᱲ ᱜᱮ ᱟᱹᱰᱤ ᱵᱤᱨᱩᱫᱷᱤᱜᱼᱟ ᱠᱚ ᱱᱩᱠᱩ ᱟᱹᱫᱤᱵᱟᱹᱥᱤ ᱪᱮᱛᱟᱱ ᱨᱮ᱾ ᱡᱟᱦᱟᱸ ᱛᱤᱱᱟᱹᱜ ᱢᱚᱱᱛᱨᱤ ᱠᱚ ᱢᱮᱱᱟᱜ ᱠᱚᱣᱟ, ᱵᱟᱝᱢᱟ ᱡᱟᱦᱟᱸ ᱛᱤᱱᱟᱹᱜ ᱚᱯᱷᱤᱥ ᱞᱮᱵᱮᱞ ᱨᱮ ᱦᱚᱲ ᱠᱚᱦᱚᱸ ᱢᱮᱱᱟᱜ ᱠᱚᱣᱟ, ᱱᱩᱠᱩ ᱫᱚᱠᱚ ᱟᱹᱰᱤ ᱵᱮᱵᱟᱹᱲᱤᱡ ᱢᱮᱫ ᱛᱮᱠᱚ ᱧᱮᱞᱮᱫ ᱠᱚᱣᱟ᱾ ᱪᱮᱫᱟᱜ ᱥᱮ ᱱᱩᱠᱩ ᱫᱚ ᱟᱹᱫᱤᱵᱟᱹᱥᱤ ᱠᱟᱱᱟ ᱠᱚ᱾ ᱱᱤᱱᱟᱹᱜ ᱢᱮᱱ ᱠᱟᱛᱮ ᱜᱮ ᱡᱚᱦᱟᱨᱤᱧ ᱪᱟᱞᱮᱜᱼᱟ᱾ ᱢᱟ ᱛᱚᱵᱮ, ᱠᱮᱢᱨᱟᱢᱮᱱ ᱥᱚᱨᱚᱱ ᱵᱟᱹᱵᱩ ᱥᱟᱶ ᱵᱷᱩᱵᱽᱱᱮᱥᱚᱨ ᱠᱷᱚᱱ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱴᱨᱟᱭᱤᱵᱽ ᱴᱤᱵᱷᱤ᱾ ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮᱭ ᱦᱟᱨᱟᱣᱟ, ᱟᱨ ᱡᱟᱱᱟᱢ ᱯᱟᱹᱨᱥᱤ ᱱᱤᱫᱷᱟᱹᱱ ᱨᱮᱦᱚᱸ ᱚᱱᱟ ᱜᱮ ᱥᱚᱨᱮᱥᱟ᱾ ᱟᱨ ᱱᱚᱣᱟ ᱠᱟᱛᱷᱟ ᱫᱚ ᱟᱹᱰᱤ ᱜᱟᱹᱦᱤᱨ ᱜᱮᱭᱟ᱾ ᱡᱟᱦᱟᱸᱭ ᱡᱟᱹᱛᱤᱭᱟᱜ ᱩᱯᱨᱩᱢ ᱜᱮ ᱟᱹᱨᱤᱪᱟᱹᱞᱤ, ᱞᱟᱹᱭᱼᱞᱟᱠᱪᱟᱨ ᱟᱨ ᱟᱲᱟᱝ ᱨᱮ ᱢᱮᱱᱟᱜ ᱛᱟᱠᱚᱣᱟ, ᱟᱲᱟᱝ ᱥᱟᱶᱛᱮ ᱟᱹᱨᱤᱪᱟᱹᱞᱤ ᱪᱟᱵᱟ ᱞᱮᱱᱠᱷᱟᱱ ᱡᱟᱹᱛᱤᱭᱟᱜ ᱩᱯᱨᱩᱢ ᱜᱮ ᱪᱟᱵᱟᱜᱼᱟ᱾ ᱟᱨ ᱚᱱᱟ ᱨᱚᱲ ᱡᱤᱭᱟᱹᱲ ᱫᱚᱦᱚᱭ ᱞᱟᱹᱜᱤᱫ ᱜᱮ ᱢᱤᱫᱴᱟᱝ ᱪᱤᱛᱟᱹᱨ ᱧᱮᱞ ᱧᱟᱢ ᱮᱱᱟ ᱡᱷᱟᱲᱠᱷᱚᱸᱰ ᱨᱮᱭᱟᱜ ᱨᱟᱸᱪᱤ ᱨᱮ᱾ ᱚᱸᱰᱮ ᱟᱹᱫᱤᱵᱟᱹᱥᱤ ᱯᱟᱹᱴᱷᱩᱣᱟᱹ ᱠᱚ ᱟᱯᱱᱟᱨᱟᱜ ᱟᱲᱟᱝ ᱛᱮᱜᱮ ᱥᱤᱠᱷᱱᱟᱹᱛ ᱦᱟᱛᱟᱣ ᱞᱟᱹᱜᱤᱫ ᱦᱤᱦᱤᱲᱤ ᱯᱤᱯᱤᱲᱤ ᱧᱩᱛᱩᱢᱟᱱ ᱠᱳᱪᱤᱝ ᱥᱮᱱᱴᱟᱨ ᱠᱚ ᱮᱛᱚᱦᱚᱵ ᱟᱠᱟᱫᱟ, ᱡᱟᱦᱟᱸ ᱨᱮ ᱡᱟᱱᱟᱢ ᱟᱲᱟᱝ ᱛᱮ ᱥᱤᱠᱷᱱᱟᱹᱛ ᱦᱟᱛᱟᱣ ᱞᱟᱹᱜᱤᱫ ᱟᱹᱰᱤ ᱜᱟᱱ ᱯᱟᱹᱴᱷᱩᱣᱟᱹ ᱠᱚᱜᱮ ᱚᱸᱰᱮ ᱦᱤᱡᱩᱜ ᱠᱟᱱᱟ ᱠᱚ᱾ ᱥᱮᱱ ᱞᱮᱱ ᱜᱮᱵᱚᱱ ᱥᱟᱱᱛᱷᱟᱞᱤ ᱯᱟᱲᱦᱟᱜ᱾ ᱦᱤᱦᱤᱲᱤ ᱯᱤᱯᱤᱲᱤ ᱠᱳᱪᱤᱝ ᱥᱮᱱᱴᱟᱨ ᱨᱟᱸᱪᱤ᱾ ᱱᱚᱰᱮ ᱫᱚ JSSC, JPSC, JTET ᱞᱮᱠᱟᱱ ᱮᱠᱡᱟᱢ ᱠᱚ ᱨᱮᱭᱟᱜ ᱛᱮᱭᱟᱨᱤ ᱦᱩᱭᱩᱜ ᱠᱟᱱᱟ᱾ ᱟᱨ ᱚᱱᱟ ᱮᱠᱡᱟᱢ ᱨᱮ ᱚᱠᱟ ᱥᱟᱱᱛᱷᱟᱞᱤ ᱵᱷᱟᱥᱟ ᱢᱮᱱᱟᱜ, ᱚᱱᱟ ᱨᱮᱭᱟᱜ ᱪᱮᱫ ᱞᱮᱠᱟᱱ ᱥᱟᱣᱟᱞ ᱦᱤᱡᱩᱜ ᱠᱟᱱᱟ, ᱠᱚᱥᱪᱮᱱ ᱦᱤᱡᱩᱜ ᱠᱟᱱᱟ, ᱚᱱᱟ ᱠᱚ ᱵᱩᱡᱷᱟᱹᱣ ᱠᱟᱛᱮ ᱮᱠᱮᱱ ᱥᱟᱱᱛᱷᱟᱞᱤ ᱫᱚ ᱱᱤᱛ ᱫᱚ ᱨᱚᱲ ᱟᱲᱟᱝ ᱜᱮ ᱵᱟᱝ ᱛᱟᱦᱮᱸᱭᱮᱱᱟ᱾ ᱱᱩᱠᱩᱣᱟᱜ ᱱᱚᱰᱮ ᱚᱞ ᱢᱮᱱᱟᱜᱼᱟ, ᱴᱮᱜᱽᱞᱟᱭᱤᱱ ᱢᱮᱱᱟᱜᱼᱟ, "ᱟᱢᱟᱜ ᱯᱟᱹᱨᱥᱤ ᱪᱮᱫ ᱢᱮ, ᱟᱢᱟᱜ ᱪᱟᱹᱠᱨᱤ ᱦᱟᱢᱮᱴ ᱢᱮ᱾" ᱱᱚᱣᱟ ᱪᱟᱹᱠᱨᱤ ᱦᱟᱢᱮᱴ ᱞᱟᱹᱜᱤᱫ ᱟᱨᱦᱚᱸ ᱛᱮ ᱥᱟᱱᱛᱷᱟᱞᱤ ᱯᱟᱲᱦᱟᱣ ᱫᱚᱲᱦᱟ ᱦᱩᱭᱩᱜ ᱠᱟᱱᱟ᱾ ᱟᱵᱚᱨᱮᱱ ᱦᱟᱯᱲᱟᱢ ᱠᱚ, ᱥᱮᱫᱟᱭ ᱠᱚ ᱥᱟᱱᱛᱷᱟᱞᱤ ᱨᱚᱲ ᱟᱹᱜᱩ ᱠᱮᱫᱟ ᱠᱚ ᱟᱨ ᱥᱟᱱᱛᱷᱟᱞᱤ ᱨᱚᱲ ᱨᱚᱲ ᱛᱮᱠᱚ ᱪᱮᱫ ᱤᱫᱤ ᱠᱮᱫᱟ᱾ ᱟᱨ ᱤᱱᱟᱹ ᱠᱟᱛᱮ ᱱᱤᱛ ᱦᱚᱸ ᱥᱟᱱᱛᱷᱟᱞᱤ ᱫᱚ ᱥᱚᱨᱠᱟᱨᱤ ᱵᱷᱟᱥᱟ ᱞᱮᱠᱟᱛᱮ, ᱟᱴᱷᱣᱤ ᱚᱱᱩᱥᱩᱪᱤ ᱨᱮᱭᱟᱜ ᱵᱷᱟᱥᱟ ᱞᱮᱠᱟᱛᱮ ᱯᱮᱦᱪᱟᱱ ᱢᱮᱱᱟᱜᱼᱟ᱾ ᱱᱚᱰᱮ ᱠᱞᱟᱥᱨᱩᱢ ᱪᱟᱞᱟᱜ ᱠᱟᱱᱟ᱾ ᱠᱞᱟᱥᱨᱩᱢ ᱨᱮ 40-50ᱴᱤ ᱜᱤᱫᱽᱨᱟᱹ ᱥᱟᱱᱛᱷᱟᱞᱤ ᱵᱷᱟᱥᱟ ᱚᱞᱚᱜ ᱯᱟᱲᱦᱟᱜ ᱨᱮᱭᱟᱜ, ᱚᱱᱟ ᱨᱮᱭᱟᱜ ᱵᱮᱠᱚᱨᱚᱱ ᱠᱚ ᱪᱮᱫ ᱠᱟᱱᱟ᱾ ᱱᱚᱣᱟ ᱵᱷᱟᱥᱟ ᱥᱟᱱᱛᱷᱟᱞᱤ ᱤᱭᱩᱱᱤᱵᱷᱟᱨᱥᱤᱴᱤ ᱦᱟᱹᱵᱤᱡ ᱜᱮ ᱵᱟᱝ, ᱵᱚᱞᱠᱤ ᱱᱤᱛ ᱫᱚ ᱠᱳᱪᱤᱝ ᱠᱞᱟᱥᱮᱥ ᱦᱟᱹᱵᱤᱡ ᱦᱚᱸ ᱥᱮᱴᱮᱨ ᱮᱱᱟ᱾ ᱪᱮᱫᱟᱜ ᱡᱮ ᱱᱚᱣᱟ ᱛᱮ ᱟᱢ ᱱᱚᱠᱨᱤᱢ ᱦᱟᱢᱮᱴ ᱫᱟᱲᱮᱭᱟᱜᱼᱟ᱾ ᱢᱟᱦᱟᱥᱚᱭ ᱱᱚᱰᱮ ᱯᱟᱲᱦᱟᱣ ᱠᱚ ᱠᱟᱱᱟ, ᱟᱨᱦᱚᱸ ᱛᱮ ᱠᱚᱞᱮᱡᱽ ᱨᱮᱱ ᱜᱤᱫᱽᱨᱟᱹ ᱠᱚ ᱟᱨ ᱚ ᱠᱚ ᱪᱮᱫ ᱮᱫᱟ᱾ ᱪᱮᱫᱟᱜ ᱠᱚ ᱪᱮᱫ ᱮᱫᱟ? ᱫᱮᱞᱟ ᱢᱟᱦᱟᱥᱚᱭ ᱵᱚᱱ ᱠᱩᱞᱤᱭᱮᱭᱟ, ᱵᱩᱡᱷᱟᱹᱣᱮᱭᱟ ᱱᱚᱣᱟ ᱪᱮᱫ ᱨᱮ, ᱱᱚᱣᱟ ᱵᱷᱟᱥᱟ ᱨᱮ ᱪᱮᱫ ᱞᱮᱠᱟᱱ ᱵᱮᱠᱚᱨᱚᱱ ᱨᱮᱭᱟᱜ ᱤᱥᱛᱮᱢᱟᱞ ᱦᱩᱭᱩᱜ ᱠᱟᱱᱟ ᱟᱨ ᱵᱮᱠᱚᱨᱚᱱ ᱨᱮᱭᱟᱜ ᱡᱮᱞᱮᱠᱟ ᱦᱟᱹᱴᱤᱧᱚᱜ ᱟᱠᱷᱚᱨ, ᱵᱮᱦᱟᱹᱴᱤᱧᱚᱜ ᱟᱠᱷᱚᱨ, ᱡᱚᱲᱟᱣ ᱨᱩᱯ ᱟᱸᱡᱚᱨ, ᱱᱚᱣᱟ ᱠᱚᱫᱚ ᱥᱟᱱᱛᱷᱟᱞᱤ ᱟᱛᱳ ᱨᱮᱱ ᱦᱚᱲ ᱫᱚ ᱵᱟᱠᱚ ᱵᱟᱰᱟᱭᱟ᱾ ᱩᱱᱠᱩ ᱫᱚ ᱮᱠᱮᱱ ᱥᱟᱱᱛᱷᱟᱞᱤ ᱨᱚᱲ ᱠᱚ ᱵᱟᱰᱟᱭᱟ᱾ ᱢᱮᱱᱠᱷᱟᱱ ᱟᱜᱟᱨ ᱚᱱᱟᱢ ᱥᱟᱱᱛᱷᱟᱞᱤᱢ ᱯᱟᱲᱦᱟᱜ ᱠᱷᱟᱱ, ᱛᱚᱵᱮ ᱚᱱᱟ ᱯᱟᱲᱦᱟᱜ ᱞᱟᱹᱜᱤᱫ ᱛᱮ ᱪᱮᱫ ᱠᱚ ᱠᱟᱛᱷᱟ ᱫᱤᱥᱟᱹ ᱫᱚᱦᱚ ᱦᱩᱭᱩᱜ ᱛᱟᱢᱟ? ᱥᱚᱱᱛᱳᱥ ᱡᱤ, ᱱᱚᱰᱮ ᱫᱚ ᱪᱮᱫ ᱠᱚᱢ ᱯᱟᱲᱦᱟᱣᱮᱫ ᱠᱚᱣᱟ? ᱱᱚᱰᱮᱧ ᱯᱟᱲᱦᱟᱣᱮᱫ ᱠᱚᱣᱟ ᱛᱟᱠᱤ ᱡᱮᱢᱚᱱ ᱱᱤᱛᱚᱝ ᱵᱚᱱ ᱧᱮᱞᱮᱫ ᱠᱟᱱᱟ ᱟᱴᱷᱣᱤ ᱚᱱᱩᱥᱩᱪᱤ ᱵᱟᱞᱟ ᱠᱟᱱ ᱛᱟᱵᱚᱱᱟ ᱟᱵᱚᱣᱟᱜ ᱵᱷᱟᱥᱟ, ᱟᱨ ᱟᱵᱚᱣᱟᱜ ᱵᱷᱟᱥᱟ ᱛᱮ ᱡᱩᱫᱤ ᱟᱵᱚ ᱵᱟᱵᱚ ᱯᱟᱲᱦᱟᱜ ᱠᱟᱱᱟ ᱛᱚ ᱱᱤᱛᱚᱜ ᱟᱹᱰᱤ ᱥᱛᱷᱤᱛᱤ ᱟᱵᱚᱣᱟᱜ ᱠᱷᱟᱨᱟᱯᱚᱜ ᱠᱟᱱ ᱛᱟᱵᱚᱱᱟ᱾ ᱱᱤᱛᱚᱜ ᱵᱚᱱ ᱧᱮᱞ ᱮᱫᱟ JPSC, UPSC, NET ᱟᱨ ᱡᱟᱦᱟᱸ ᱞᱮᱠᱟᱱ ᱮᱠᱡᱟᱢ ᱨᱮᱜᱮ ᱠᱩᱪ ᱫᱤᱱ ᱯᱟᱦᱞᱮ ᱩᱰᱩᱝ ᱞᱮᱱᱟ SBI ᱨᱮᱭᱟᱜ, ᱚᱱᱟ ᱨᱮᱦᱚᱸᱧ ᱧᱮᱞ ᱠᱮᱫᱟ ᱡᱟᱦᱟᱸ ᱵᱮᱝᱠ ᱨᱮᱜᱮᱢ ᱪᱟᱞᱟᱜ ᱱᱚᱣᱟ ᱡᱷᱟᱲᱠᱷᱚᱸᱰ ᱞᱮᱵᱮᱞ ᱨᱮ, ᱛᱚ ᱚᱸᱰᱮ ᱟᱢ ᱥᱟᱱᱛᱟᱞᱤ ᱵᱷᱟᱥᱟ ᱵᱟᱰᱟᱭ ᱞᱟᱹᱠᱛᱤ ᱠᱟᱱ ᱛᱟᱢᱟ, ᱵᱟᱠᱷᱟᱡ ᱚᱸᱰᱮ ᱟᱢᱟᱜ ᱥᱤᱞᱮᱠᱥᱚᱱ ᱜᱮ ᱵᱟᱝ ᱦᱩᱭᱩᱜ ᱛᱟᱢᱟ᱾ ᱟᱫᱚ ᱤᱧ ᱩᱱ ᱡᱚᱠᱷᱮᱡ ᱟᱹᱰᱤ ᱫᱩᱠ ᱤᱧ ᱟᱹᱭᱠᱟᱹᱣ ᱠᱮᱫᱟ᱾ ᱟᱫᱚᱧ ᱢᱮᱱᱟ, ᱦᱟᱨᱮ, ᱱᱚᱜᱼᱚᱭ ᱱᱩᱱᱟᱹᱜ ᱟᱨ ᱟᱞᱮᱨᱮᱱ ᱥᱟᱱᱛᱟᱲ ᱤᱭᱟᱹ ᱢᱟ, ᱥᱟᱱᱛᱟᱞ ᱢᱟ ᱟᱯᱱᱟᱨᱟᱜ ᱵᱷᱟᱥᱟ ᱵᱟᱠᱚ ᱤᱭᱟᱹᱭᱟ, ᱟᱯᱱᱟᱨᱟᱜ ᱜᱚ ᱯᱟᱹᱨᱥᱤ ᱛᱮ ᱵᱟᱠᱚ ᱚᱞᱚᱜ ᱥᱮᱬᱟᱭᱮᱫᱟ᱾ ᱤᱧ ᱢᱮᱱᱟ, ᱡᱟᱦᱟᱱᱟᱜ ᱛᱮᱜᱮᱢ ᱚᱞ ᱟᱠᱟᱫ, ᱞᱮᱠᱤᱱ ᱟᱢᱟᱜ ᱜᱚ ᱯᱟᱹᱨᱥᱤ ᱫᱚ ᱛᱤᱥ ᱜᱮ ᱟᱞᱚᱢ ᱦᱤᱲᱤᱧᱟ, ᱵᱟᱠᱷᱟᱡ ᱟᱢ ᱦᱚᱸᱢ ᱟᱫᱚᱜ ᱠᱟᱱᱟ᱾ ᱛᱚ ᱱᱚᱣᱟ ᱛᱮ ᱮᱠᱮᱱ ᱱᱚᱠᱨᱤ ᱨᱮᱭᱟᱜ ᱦᱟᱢᱮᱴ ᱨᱮᱭᱟᱜ ᱭᱟ ᱱᱚᱠᱨᱤ ᱧᱟᱢ ᱨᱮᱭᱟᱜ ᱜᱮ ᱢᱤᱫᱴᱮᱱ ᱚᱣᱥᱚᱨ ᱵᱮᱱᱟᱣ ᱢᱮᱱᱫᱟ ᱥᱮ ᱵᱷᱟᱥᱟ ᱦᱚᱸ ᱦᱚᱲ ᱴᱷᱮᱱ ᱡᱟᱹᱥᱛᱤ ᱠᱷᱚᱱ ᱡᱟᱹᱥᱛᱤ ᱥᱮᱴᱮᱨᱚᱜ? ᱱᱚᱣᱟᱛᱮ ᱤᱧ ᱢᱮᱱᱫᱟ, ᱱᱚᱠᱨᱤ ᱢᱟ ᱢᱮᱱᱟᱜ ᱜᱮᱭᱟ, ᱟᱨ ᱟᱵᱚᱣᱟᱜ ᱥᱚᱢᱟᱡᱽ ᱪᱤᱠᱟᱛᱮ ᱵᱚᱱ ᱞᱟᱦᱟᱭᱟ, ᱟᱨ ᱟᱵᱚᱣᱟᱜ ᱟᱹᱨᱤᱪᱟᱹᱞᱤ ᱥᱮ ᱟᱵᱚᱣᱟᱜ ᱥᱟᱦᱤᱛᱭᱚ ᱥᱟᱶᱦᱮᱫ ᱡᱟᱦᱟᱸ ᱠᱚ ᱢᱮᱛᱟᱜ ᱠᱟᱱᱟ ᱥᱟᱱᱛᱟᱲ ᱛᱮ, ᱚᱱᱟ ᱪᱤᱠᱟ ᱛᱮᱵᱚᱱ ᱛᱚᱞ ᱫᱚᱦᱚ ᱫᱟᱲᱮᱭᱟᱜᱼᱟ᱾ ᱞᱟᱦᱟ ᱛᱮᱫᱚ ᱠᱚ ᱞᱟᱹᱭᱟ ᱮᱠᱮᱱ ᱢᱚᱪᱟ ᱠᱟᱛᱷᱟ ᱛᱮᱜᱮ, ᱛᱷᱩᱛᱤ ᱛᱮᱜᱮ ᱛᱟᱦᱮᱸ ᱠᱟᱱᱟ, ᱟᱨ ᱚᱱᱟ ᱞᱳᱠ ᱜᱤᱛ, ᱞᱳᱠ ᱠᱟᱛᱷᱟ ᱛᱮᱜᱮ ᱟᱵᱚ ᱵᱚᱱ ᱨᱟᱹᱠᱷᱤ ᱡᱚᱜᱟᱣ ᱟᱠᱟᱫ ᱛᱟᱦᱮᱸᱫ᱾ ᱟᱨ ᱱᱤᱛᱚᱜ ᱫᱚ ᱚᱞᱚᱜ ᱯᱟᱲᱦᱟᱜ ᱟᱨ ᱞᱤᱯᱤ ᱨᱮᱭᱟᱜ ᱛᱮᱦᱚᱸ ᱟᱭᱢᱟ ᱞᱤᱯᱤ ᱛᱮ ᱯᱟᱲᱦᱟᱜ ᱦᱩᱭᱩᱜ ᱠᱟᱱᱟ, ᱪᱷᱚᱴᱤ ᱞᱤᱯᱤ ᱛᱮ, ᱞᱮᱠᱤᱱ ᱡᱚᱛᱚ ᱞᱤᱯᱤ ᱛᱮᱠᱚ ᱚᱞ ᱠᱟᱫᱟ ᱟᱵᱚᱣᱟᱜ ᱥᱟᱦᱤᱛᱭᱚ, ᱟᱵᱚᱣᱟᱜ ᱮᱱᱮᱡ ᱥᱮᱨᱮᱧ ᱡᱟᱦᱟᱱᱟᱜ ᱠᱚ ᱚᱞ ᱠᱟᱫᱟ᱾ ᱟᱨ ᱚᱱᱟ ᱛᱮᱠᱚ ᱢᱮᱱ ᱠᱮᱭᱟ ᱵᱚᱱ ᱢᱤᱫ ᱞᱮᱠᱟᱛᱮ, ᱦᱚᱲ ᱠᱚ ᱢᱮᱱᱟ ᱟᱹᱰᱤ ᱨᱮᱸᱜᱮᱡ ᱵᱷᱟᱥᱟ ᱠᱟᱱᱟ ᱥᱟᱱᱛᱷᱟᱞᱤ᱾ ᱵᱟᱝ, ᱥᱟᱱᱛᱷᱟᱞᱤ ᱫᱚ ᱟᱹᱰᱤ ᱜᱮ ᱠᱤᱥᱟᱹᱬ ᱵᱷᱟᱥᱟ ᱠᱟᱱᱟ, ᱪᱮᱫᱟᱜ ᱛᱮ ᱪᱷᱚᱴᱤ ᱯᱟᱹᱨᱥᱤ ᱞᱤᱯᱤ ᱛᱮᱠᱚ ᱤᱭᱟᱹᱣ ᱠᱟᱫᱟ, ᱚᱞ ᱛᱚᱞ ᱠᱟᱫᱟ᱾ ᱚᱱᱟᱛᱮ ᱟᱫᱚ ᱚᱱᱟᱛᱮ ᱠᱳᱪᱤᱝ ᱨᱮᱭᱟᱜ ᱫᱚ ᱱᱤᱭᱟᱹ ᱜᱮ ᱢᱚᱛᱞᱚᱵ ᱠᱟᱱᱟ, ᱡᱮᱢᱚᱱ ᱰᱷᱮᱨ ᱛᱮ ᱰᱷᱮᱨ ᱥᱟᱱᱛᱷᱟᱞᱤ ᱢᱤᱫ ᱯᱮᱯᱟᱨ ᱫᱚᱦᱚ ᱠᱟᱛᱮ ᱟᱠᱚ ᱮᱠᱡᱟᱢ ᱠᱚ ᱯᱟᱥ ᱟᱨ ᱟᱠᱚᱨᱮᱱ ᱯᱚᱨᱤᱵᱟᱨ ᱨᱮᱱ ᱦᱚᱸᱠᱚ ᱞᱟᱹᱭ ᱟᱠᱚ ᱵᱚᱞᱮ ᱥᱟᱱᱛᱷᱟᱞ ᱨᱮᱱᱟᱜ ᱪᱮᱫ ᱢᱚᱠᱥᱚᱫ ᱥᱮ ᱪᱮᱫ ᱥᱤᱵᱤᱞ ᱢᱮᱱᱟᱜ ᱠᱟᱫᱟ᱾ ᱟᱜᱟᱨ ᱥᱟᱱᱛᱷᱟᱞᱤ ᱛᱮᱜᱮ ᱟᱜᱟᱨ ᱱᱚᱠᱨᱤ ᱧᱟᱢᱚᱜ ᱠᱷᱟᱱ, ᱛᱚᱵᱮ ᱥᱟᱱᱛᱷᱟᱞᱤ ᱵᱟᱵᱚᱱ ᱦᱤᱲᱤᱧᱟ, ᱥᱟᱱᱛᱷᱟᱞᱤ ᱵᱟᱵᱚᱱ ᱵᱟᱹᱜᱤᱭᱟ᱾ ᱟᱢᱟᱜ ᱪᱮᱫ ᱥᱟᱯᱲᱟᱣ ᱪᱟᱞᱟᱜ ᱠᱟᱱᱟ, ᱪᱮᱫ ᱛᱮᱭᱟᱨᱤ ᱪᱟᱞᱟᱜ ᱠᱟᱱᱟ? ᱤᱧ ᱫᱚ JSSC ᱵᱟᱠᱷᱨᱟᱧ ᱛᱮᱭᱟᱨᱤᱫᱟ᱾ ᱱᱚᱣᱟ ᱠᱷᱚᱱ ᱢᱟᱲᱟᱝ ᱪᱮᱫ ᱠᱚ ᱥᱟᱵᱡᱮᱠᱴ ᱮᱢ ᱯᱟᱲᱦᱟᱣ ᱠᱟᱱᱟ? ᱤᱧ ᱫᱚ ᱤᱝᱞᱤᱥ ᱤᱧ ᱯᱟᱲᱦᱟᱣ ᱠᱟᱱᱟ, ᱤᱝᱞᱤᱥ ᱠᱷᱚᱡ ᱜᱤᱧ PG ᱠᱟᱫᱟ᱾ ᱟᱨ ᱤᱥᱠᱮ ᱵᱟᱫ ᱫᱚ ᱤᱭᱟᱹᱛᱮ ᱥᱟᱭᱮᱱᱥ ᱛᱟᱦᱮᱸ ᱠᱟᱱ ᱛᱤᱧᱟᱹ 12th ᱨᱮᱫᱚ, ᱚᱱᱟ ᱠᱚᱜᱮ᱾ ᱛᱚ ᱱᱚᱝᱠᱟᱢ ᱵᱩᱡᱷᱟᱹᱣ ᱠᱮᱫᱟ ᱵᱚᱞᱮ ᱤᱝᱞᱤᱥ ᱯᱟᱲᱦᱟᱣ ᱠᱟᱛᱮ, ᱥᱟᱭᱮᱱᱥ ᱯᱟᱲᱦᱟᱣ ᱠᱟᱛᱮ, ᱦᱤᱱᱫᱤ ᱯᱟᱲᱦᱟᱣ ᱠᱟᱛᱮ ᱱᱚᱠᱨᱤ ᱵᱟᱝ ᱧᱟᱢᱚᱜᱼᱟ? ᱦᱮᱸ, ᱠᱤᱭᱩᱸᱠᱤ ᱚᱱᱟ ᱯᱷᱤᱞᱰ ᱨᱮ ᱟᱹᱰᱤ ᱠᱚᱢᱯᱤᱴᱤᱥᱚᱱ ᱢᱮᱱᱟᱜᱼᱟ᱾ ᱠᱤᱭᱩᱸᱠᱤ ᱡᱮᱭᱥᱮ ᱦᱩᱭᱱᱟ ᱠᱤ ᱵᱚᱞᱮ ᱤᱝᱞᱤᱥ ᱦᱤᱱᱫᱤ ᱢᱟ ᱡᱚᱛᱚ ᱠᱚ ᱵᱟᱲᱟᱭ, ᱦᱚᱲ ᱦᱚᱸᱠᱚ ᱵᱟᱲᱟᱭᱟ, ᱞᱮᱠᱤᱱ ᱚᱠᱟᱴᱟᱜ ᱦᱚᱲ ᱞᱮᱝᱜᱩᱭᱮᱡᱽ ᱠᱟᱱ ᱛᱟᱵᱚᱱᱟ, ᱥᱟᱱᱛᱷᱟᱞᱤ ᱞᱮᱝᱜᱩᱭᱮᱡᱽ ᱠᱟᱱᱟ, ᱚᱱᱟ ᱫᱚ ᱠᱷᱟᱹᱞᱤ ᱟᱵᱚ ᱥᱟᱱᱛᱷᱟᱞ ᱜᱮᱵᱚᱱ ᱵᱟᱲᱟᱭ ᱠᱟᱱᱟ᱾ ᱟᱫᱚ ᱚᱱᱟ ᱤᱭᱟᱹᱛᱮ ᱤᱧ ᱦᱚᱸ ᱥᱟᱱᱛᱷᱟᱞᱤ ᱥᱮᱫ ᱠᱷᱚᱡ ᱤᱧ ᱢᱮᱱᱫᱟ ᱠᱤ ᱵᱟᱝ, ᱱᱤᱭᱟᱹ ᱠᱷᱚᱡ ᱜᱮ ᱡᱟᱧ ᱱᱚᱠᱨᱤᱧ ᱧᱟᱢᱟ ᱟᱨ ᱥᱟᱱᱛᱷᱟᱞ ᱥᱚᱢᱟᱡᱽ ᱦᱚᱸ ᱵᱟᱲᱦᱟᱣ ᱪᱟᱞᱟᱜᱼᱟ᱾ ᱵᱟᱱᱟᱨ ᱜᱮ ᱠᱟᱹᱢᱤ ᱦᱩᱭᱩᱜᱼᱟ᱾ ᱟᱢᱮᱢ ᱠᱮᱴᱮᱡᱚᱜᱼᱟ, ᱭᱟᱱᱤ ᱟᱢᱟᱜ ᱚᱥᱛᱤᱛᱣᱚ ᱵᱟᱧᱪᱟᱜ ᱠᱷᱟᱱ ᱥᱟᱱᱛᱷᱟᱞᱤ ᱵᱷᱟᱥᱟ ᱟᱨ ᱥᱚᱢᱟᱡᱽ ᱨᱮᱭᱟᱜ ᱦᱚᱸ ᱚᱥᱛᱤᱛᱣᱚ ᱵᱟᱧᱪᱟᱜᱼᱟ᱾ ᱛᱤᱱᱟᱹᱜ ᱮᱡᱩᱠᱮᱥᱚᱱ ᱦᱩᱭ ᱠᱟᱱ ᱛᱟᱢᱟ ᱟᱢᱟᱜ? ᱯᱤᱡᱤ ᱦᱟᱹᱵᱤᱡ᱾ ᱯᱤᱡᱤ ᱦᱟᱹᱵᱤᱡ? ᱦᱮᱸ᱾ ᱚᱠᱟ, ᱪᱮᱫ ᱥᱟᱵᱡᱮᱠᱴ ᱠᱷᱚᱱ ᱯᱤᱡᱤ ᱠᱟᱫᱟ? ᱦᱮᱸ, ᱡᱩᱞᱚᱡᱤ ᱥᱟᱵᱡᱮᱠᱴ ᱠᱷᱚᱱ᱾ ᱡᱩᱞᱚᱡᱤ ᱠᱷᱚᱱ᱾ ᱦᱮᱸ᱾ ᱱᱤᱛ ᱪᱮᱫ ᱞᱟᱹᱜᱤᱫ ᱮᱢ ᱥᱟᱯᱲᱟᱣ ᱠᱟᱱᱟ? ᱡᱮᱮᱥᱮᱥᱥᱤ ᱞᱟᱹᱜᱤᱫ᱾ ᱡᱮᱮᱥᱮᱥᱥᱤ ᱞᱟᱹᱜᱤᱫ᱾ ᱦᱮᱸ᱾ ᱡᱮᱮᱥᱮᱥᱥᱤ ᱨᱮ ᱥᱟᱱᱛᱷᱟᱞᱤ ᱵᱷᱟᱥᱟ ᱟᱞᱟᱜᱽ ᱛᱮ ᱚᱱᱟ ᱨᱮᱭᱟᱜ ᱢᱟᱨᱠᱤᱝ ᱦᱩᱭᱩᱜ ᱠᱟᱱᱟ? ᱦᱮᱸ, ᱦᱮᱸ, 300 ᱱᱚᱢᱵᱚᱨ ᱨᱮᱭᱟᱜ᱾ ᱞᱟᱦᱟᱛᱮ ᱦᱩᱭᱩᱜ ᱠᱟᱱ ᱛᱟᱦᱮᱱᱟ? ᱚᱱᱟ ᱫᱚ ᱵᱟᱹᱧ ᱵᱟᱲᱟᱭᱟ᱾ ᱟᱪᱪᱷᱟ᱾ ᱯᱟᱹᱦᱤᱞ ᱛᱟᱭᱚᱢ ᱤᱧ ᱞᱟᱦᱟ ᱛᱮᱫᱚ ᱵᱟᱝ ᱦᱩᱭᱩᱜ ᱠᱟᱱ ᱛᱟᱦᱮᱱᱟ᱾ ᱥᱩᱨ ᱫᱤᱱ ᱜᱮ ᱥᱚᱨᱠᱟᱨ, ᱦᱮᱢᱚᱱᱛ ᱥᱚᱨᱮᱱ ᱥᱚᱨᱠᱟᱨᱟᱜ ᱱᱚᱣᱟ ᱜᱷᱳᱥᱱᱟ ᱦᱩᱭ ᱠᱟᱱᱟ ᱡᱮ ᱥᱟᱱᱛᱷᱟᱞᱤ ᱵᱷᱟᱥᱟ ᱥᱟᱶ ᱥᱟᱶᱛᱮ ᱢᱩᱱᱰᱟᱨᱤ, ᱠᱩᱲᱩᱠ, ᱱᱚᱣᱟ ᱠᱚ ᱞᱮᱝᱜᱩᱭᱮᱡᱽ ᱨᱮᱦᱚᱸ ᱟᱜᱟᱨ ᱥᱴᱩᱰᱮᱱᱴ ᱠᱚ ᱮᱠᱡᱟᱢ ᱠᱚ ᱮᱢᱚᱜ ᱠᱷᱟᱱ, ᱛᱚᱵᱮ ᱩᱱᱠᱩᱣᱟᱜ ᱦᱚᱸ ᱟᱞᱟᱜᱽ ᱢᱟᱨᱠᱤᱝ ᱦᱩᱭᱩᱜᱼᱟ᱾ ᱣᱤᱱᱥᱚᱱ ᱥᱟᱦᱮᱵ ᱢᱮᱱᱟᱭᱟ ᱤᱧ ᱥᱚᱸᱜᱮ, ᱱᱚᱣᱟ ᱨᱮᱱ ᱢᱟᱦᱟᱥᱚᱭ ᱠᱟᱱᱟᱭ᱾ ᱵᱷᱟᱥᱟ ᱢᱟ ᱨᱚᱲ ᱜᱮᱭᱟ ᱠᱚ, ᱢᱮᱱᱠᱷᱟᱱ ᱟᱜᱟᱨ ᱱᱚᱣᱟ ᱨᱮᱭᱟᱜ ᱥᱤᱵᱤᱞᱮᱢ ᱧᱟᱢᱮᱢ ᱢᱮᱱᱠᱷᱟᱱ, ᱛᱚ ᱚᱠᱟ ᱞᱮᱠᱟᱛᱮᱢ ᱧᱟᱢ ᱫᱟᱲᱮᱭᱟᱜᱼᱟ? ᱵᱷᱟᱥᱟ ᱨᱮᱭᱟᱜ ᱥᱤᱵᱤᱞ ᱫᱚ ᱟᱵᱚᱣᱟᱜ ᱥᱟᱱᱛᱟᱞᱤ ᱵᱷᱟᱥᱟ ᱦᱟᱢᱮᱴ ᱠᱟᱛᱮ ᱜᱮ ᱱᱚᱣᱟ ᱨᱮᱭᱟᱜ ᱥᱤᱵᱤᱞ ᱫᱚ ᱵᱚᱱ ᱧᱟᱢ ᱫᱟᱲᱮᱭᱟᱜᱼᱟ᱾ ᱟᱨ ᱱᱚᱣᱟ ᱨᱮ ᱧᱮᱞᱮᱫ ᱠᱟᱱ ᱜᱮᱭᱟ ᱵᱚᱱ ᱡᱮ ᱮᱠᱮᱱ ᱵᱚᱞᱮ ᱱᱩᱠᱨᱤ ᱵᱟᱠᱷᱨᱟ ᱛᱮᱫᱚ ᱵᱟᱝ, ᱢᱮᱱᱠᱷᱟᱱ ᱥᱟᱱᱟᱢ ᱠᱷᱚᱱ ᱢᱟᱲᱟᱝ ᱫᱚ ᱠᱟᱱᱟ, ᱡᱩᱫᱤ ᱟᱢ ᱵᱷᱟᱥᱟ ᱜᱮ ᱵᱟᱢ ᱨᱩᱠᱷᱤᱭᱟᱹ ᱞᱮᱠᱷᱟᱱ, ᱛᱚᱵᱮ ᱫᱚ ᱱᱩᱠᱨᱤ ᱫᱚ ᱚᱦᱚ ᱜᱮᱵᱚᱱ ᱦᱟᱢᱮᱴ ᱫᱟᱲᱮ ᱠᱮᱭᱟ᱾ ᱟᱫᱚ ᱥᱟᱱᱟᱢ ᱠᱷᱚᱱ ᱢᱟᱲᱟᱝ ᱫᱚ ᱱᱚᱣᱟ ᱩᱫᱽᱫᱮᱥᱭᱚ ᱦᱩᱭᱩᱜ ᱡᱟᱹᱨᱩᱲ ᱠᱟᱱᱟ ᱟᱵᱚᱣᱟᱜ ᱡᱮ ᱵᱚᱞᱮ ᱥᱟᱱᱛᱟᱞᱤ ᱵᱷᱟᱥᱟ, ᱚᱠᱟ ᱫᱚ ᱟᱯᱱᱟᱨᱟᱜ ᱵᱷᱟᱥᱟ ᱠᱟᱱ, ᱡᱚᱱᱚᱢ ᱵᱷᱟᱥᱟ ᱠᱟᱱ, ᱚᱱᱟ ᱵᱚᱱ ᱟᱯᱱᱟᱨ ᱢᱟ᱾ ᱟᱨ ᱚᱱᱟ ᱥᱟᱶ ᱥᱟᱶᱛᱮ ᱛᱚᱵᱮ ᱜᱮ ᱟᱵᱚ ᱵᱤᱱᱤᱰ ᱞᱟᱹᱜᱤᱫ ᱥᱮ ᱡᱟᱦᱟᱱᱟᱜ ᱵᱤᱰᱟᱹᱣ ᱞᱟᱹᱜᱤᱫ ᱱᱚᱣᱟ ᱵᱚᱱ ᱥᱟᱯᱲᱟᱣ ᱫᱟᱲᱮᱭᱟᱜᱼᱟ᱾ ᱟᱨ ᱛᱚᱵᱮ ᱟᱹᱱᱤᱡ ᱜᱮ ᱟᱵᱚ ᱫᱚ ᱡᱟᱦᱟᱱ ᱠᱟᱹᱢᱤ ᱵᱚᱱ ᱦᱟᱢᱮᱴ ᱫᱟᱲᱮᱭᱟᱜᱼᱟ᱾ ᱵᱟᱲᱟ ᱤᱭᱩᱱᱤᱠ ᱠᱚᱱᱥᱮᱯᱴ ᱠᱟᱱᱟ᱾ ᱤᱧᱟᱹᱜ ᱵᱟᱰᱟᱭ ᱞᱮᱠᱟᱛᱮ, ᱤᱧᱟᱹᱜ ᱱᱚᱞᱮᱡᱽ ᱞᱮᱠᱟᱛᱮ, ᱯᱟᱥᱮᱡ ᱠᱳᱪᱤᱝ ᱫᱚ ᱯᱟᱥᱮᱡ ᱯᱟᱹᱦᱤᱞ ᱫᱷᱟᱣ ᱱᱚᱝᱠᱟ ᱥᱴᱩᱰᱮᱱᱴ ᱞᱟᱹᱜᱤᱫ ᱚᱱᱠᱟ ᱯᱷᱮᱥᱤᱞᱤᱴᱤᱡᱽ ᱟᱹᱜᱩ ᱟᱠᱟᱱᱟ, ᱟᱨ ᱚᱱᱟ ᱦᱚᱸ ᱨᱟᱡᱽᱫᱷᱟᱱᱤ ᱨᱟᱸᱪᱤ ᱨᱮ᱾ ᱞᱚᱪᱷᱢᱤ ᱡᱤᱭᱟᱜ ᱱᱚᱣᱟ ᱠᱨᱮᱰᱤᱴ ᱪᱟᱞᱟᱜᱼᱟ, ᱪᱮᱫᱟᱜ ᱡᱮ ᱱᱩᱠᱩ ᱠᱚᱣᱟᱜ ᱜᱮ ᱦᱩᱫᱤᱥ ᱠᱟᱱᱟ, ᱱᱩᱠᱩᱣᱟᱜ ᱜᱮ ᱱᱚᱣᱟ ᱟᱭᱳᱡᱚᱱ ᱠᱟᱱᱟ ᱡᱮ ᱜᱤᱫᱽᱨᱟᱹ, ᱟᱵᱚᱨᱮᱱ ᱜᱤᱫᱽᱨᱟᱹ, ᱭᱟᱱᱤ ᱥᱟᱱᱛᱟᱞ ᱵᱷᱟᱥᱟ ᱨᱮᱱ ᱜᱤᱫᱽᱨᱟᱹ ᱥᱟᱱᱛᱷᱟᱞᱤ ᱵᱷᱟᱥᱟ ᱯᱟᱲᱦᱟᱣ ᱠᱟᱛᱮ, ᱨᱚᱲ ᱠᱟᱛᱮ ᱱᱩᱠᱨᱤ ᱦᱚᱸᱠᱚ ᱦᱟᱢᱮᱴ ᱫᱟᱲᱮᱭᱟᱜᱼᱟ᱾ ᱪᱤᱠᱟᱛᱮ ᱱᱚᱣᱟ ᱦᱩᱫᱤᱥ ᱦᱮᱡ ᱮᱱᱟ? ᱦᱩᱫᱤᱥ ᱫᱚ ᱟᱹᱰᱤ ᱟᱭᱢᱟ ᱫᱤᱱ ᱠᱷᱚᱱ ᱜᱮ ᱛᱟᱦᱮᱸ ᱠᱟᱱᱟ᱾ ᱟᱨ ᱱᱚᱰᱮ ᱧᱮᱞ ᱧᱟᱢᱚᱜ ᱠᱟᱱᱟ, ᱱᱮᱛᱟᱨ ᱡᱟᱣᱜᱮ ᱮᱠᱡᱟᱢ ᱦᱩᱭᱩᱜ ᱠᱟᱱᱟ, UPSC ᱭᱟ ᱥᱴᱮᱴ ᱠᱚᱢᱤᱥᱚᱱ ᱭᱟ ᱢᱟᱱᱮ ᱥᱴᱮᱴ ᱞᱮᱵᱮᱞ ᱥᱮ ᱡᱤᱛᱱᱮ ᱵᱷᱤ ᱢᱟᱱᱮ ᱥᱚᱪᱤᱵᱟᱞᱚᱭ ᱞᱮᱵᱮᱞ ᱨᱮᱭᱟᱜ ᱱᱚᱠᱨᱤ ᱦᱩᱭᱩᱜ ᱠᱟᱱᱟ, ᱛᱚ ᱥᱟᱱᱛᱟᱞᱤ ᱟᱴᱷᱣᱤ ᱚᱱᱩᱥᱩᱪᱤ ᱦᱚᱠᱟᱛᱮ ᱛᱮ ᱠᱚ ᱯᱨᱟᱭᱳᱨᱤᱴᱤ ᱠᱚ ᱮᱢ ᱠᱟᱣᱫᱟ ᱠᱚ᱾ ᱢᱟᱱᱮ ᱞᱳᱠᱟᱞ ᱚᱠᱟ ᱵᱷᱳᱠᱟᱞ ᱢᱮᱱᱟᱜᱼᱟ, ᱚᱱᱟ ᱡᱟᱹᱨᱩᱨᱤ ᱜᱮᱭᱟ᱾ ᱚᱱᱟ ᱫᱚᱨᱢᱤᱭᱟᱱ ᱨᱮ ᱧᱮᱞᱚᱜ ᱠᱟᱱᱟ, ᱟᱵᱚᱨᱮᱱ ᱜᱤᱫᱽᱨᱟᱹ ᱠᱚ ᱥᱟᱱᱛᱟᱞᱤ ᱠᱚ ᱯᱟᱲᱦᱟᱜ ᱠᱟᱱ, ᱥᱟᱱᱛᱟᱞᱤ ᱠᱚ ᱚᱞᱚᱜ ᱠᱟᱱ, ᱥᱮ ᱥᱟᱱᱛᱟᱞᱤ ᱵᱷᱟᱥᱟ ᱵᱷᱟᱥᱤ ᱠᱟᱱ ᱠᱚ, ᱩᱱᱠᱩ ᱜᱤᱫᱽᱨᱟᱹ ᱜᱮᱠᱚ ᱛᱟᱭᱱᱚᱢᱚᱜ ᱠᱟᱱᱟ᱾ ᱛᱟᱭᱱᱚᱢ ᱫᱚ ᱚᱱᱟᱛᱮ ᱦᱩᱭᱩᱜ ᱠᱟᱱᱟ, ᱜᱨᱟᱢᱮᱴᱤᱠᱟᱞ ᱭᱟ ᱵᱳᱞᱪᱟᱞ ᱵᱷᱟᱥᱟ ᱟᱨ ᱞᱤᱝᱜᱩᱭᱤᱥᱴᱤᱠ ᱵᱷᱟᱥᱟ ᱨᱮᱫᱚ ᱟᱹᱰᱤ ᱯᱷᱟᱨᱠ ᱜᱮᱭᱟ᱾ ᱢᱟᱱᱮ ᱵᱷᱳᱠᱟᱞ ᱫᱚᱠᱚ ᱢᱮᱱᱟᱜ ᱛᱟᱠᱚ ᱜᱮᱭᱟ, ᱞᱮᱠᱤᱱ ᱚᱠᱟ ᱜᱨᱟᱢᱮᱴᱤᱠᱟᱞ ᱠᱟᱱᱟ, ᱚᱠᱟ ᱵᱤᱰᱟᱹᱣ ᱞᱮᱠᱟᱛᱮ ᱮᱠᱡᱟᱢ ᱠᱚᱥᱪᱮᱱ ᱥᱮᱴᱚᱜ ᱠᱟᱱᱟ, ᱚᱱᱟ ᱞᱮᱠᱟᱛᱮ ᱩᱱᱠᱩ ᱵᱟᱠᱚ ᱛᱮᱭᱟᱨᱟ᱾ ᱟᱫᱚ ᱚᱱᱟ ᱨᱮ ᱟᱹᱰᱤ ᱫᱤᱜᱫᱟᱹᱨ ᱢᱮᱱᱟᱜᱼᱟ, ᱵᱚᱞᱮ ᱟᱵᱚᱨᱮᱱ ᱵᱷᱟᱥᱟ ᱦᱚᱛᱮᱡ ᱛᱩᱞᱩᱡ, ᱟᱴᱷᱣᱤ ᱚᱱᱩᱥᱩᱪᱤ ᱨᱮ ᱵᱷᱟᱥᱟ ᱦᱚᱛᱮᱡ ᱛᱩᱞᱩᱡ ᱟᱵᱚᱣᱟᱜ ᱠᱚᱥᱪᱮᱱ ᱦᱚᱛᱮᱡ ᱛᱩᱞᱩᱡ ᱟᱵᱚᱣᱟᱜ ᱥᱤᱞᱮᱠᱥᱚᱱ ᱵᱟᱝ ᱦᱩᱭᱩᱜ, ᱛᱚ ᱟᱹᱰᱤ ᱫᱩᱨᱵᱷᱟᱜᱽ ᱜᱮᱭᱟ᱾ ᱛᱚ ᱱᱤᱭᱟᱹ ᱠᱚ ᱦᱩᱫᱤᱥ ᱡᱟᱱᱟᱢ ᱠᱟᱛᱮ ᱟᱵᱚ ᱢᱟᱦᱟᱥᱚᱭ ᱠᱚᱞᱮ ᱜᱟᱞᱢᱟᱨᱟᱣ ᱠᱮᱫᱟ, ᱚᱠᱟ ᱠᱳᱨ ᱠᱚᱢᱤᱴᱤ ᱨᱮ ᱢᱮᱢᱵᱟᱨ ᱢᱮᱱᱟᱜ ᱞᱮᱭᱟ, ᱟᱵᱚ ᱠᱳᱪᱤᱝ ᱥᱩᱨᱩ ᱞᱮᱠᱷᱟᱡ ᱟᱵᱚᱨᱮᱱ ᱢᱮᱠᱥᱤᱢᱟᱢ ᱚᱠᱟ JSSC ᱞᱮᱵᱮᱞ, ᱥᱴᱮᱴ ᱞᱮᱵᱮᱞ ᱥᱮ ᱠᱚᱢᱤᱥᱚᱱ ᱦᱩᱭᱩᱜ ᱠᱟᱱ, ᱚᱱᱟᱨᱮ ᱢᱮᱠᱥᱤᱢᱟᱢ ᱟᱵᱚᱨᱮᱱ ᱜᱤᱫᱽᱨᱟᱹᱣᱟᱜ ᱵᱷᱟᱜᱤᱫᱟᱨ ᱦᱩᱭᱩᱜ ᱟᱨ ᱡᱟᱫᱟ ᱥᱮ ᱡᱟᱫᱟ ᱠᱚ ᱥᱤᱞᱮᱠᱥᱚᱱᱚᱜᱼᱟ᱾ ᱪᱮᱫᱟᱜ ᱪᱚ ᱠᱚᱢ ᱯᱟᱲᱦᱟᱣ ᱨᱮᱜᱮ ᱯᱟᱥᱮᱡ ᱡᱟᱫᱟ ᱥᱮ ᱡᱟᱫᱟ ᱠᱚᱥᱪᱮᱱ ᱠᱚ ᱥᱚᱞᱵᱷ ᱫᱟᱲᱮᱭᱟᱜᱼᱟ᱾ ᱟᱨ ᱧᱮᱞᱚᱜᱚᱜ ᱠᱟᱱᱟ ᱫᱟᱨᱟᱭ ᱠᱟᱱ ᱫᱤᱱ ᱠᱷᱚᱱ 150 ᱠᱚᱥᱪᱮᱱ ᱯᱟᱥᱮᱡ ᱥᱟᱱᱛᱟᱞᱤ ᱯᱮᱯᱟᱨ ᱠᱷᱚᱱ ᱜᱮ ᱛᱟᱦᱮᱱᱟ, ᱟᱯᱱᱟᱨ ᱨᱤᱡᱤᱱᱟᱞ ᱞᱮᱝᱜᱩᱭᱮᱡᱽ ᱠᱷᱚᱱ ᱛᱟᱦᱮᱱᱟ᱾ ᱱᱤᱭᱟᱹ ᱫᱚ ᱟᱹᱰᱤ ᱚᱯᱥᱚᱨ ᱠᱟᱱᱟ ᱥᱟᱱᱛᱟᱲ ᱦᱚᱯᱚᱱ ᱞᱟᱹᱜᱤᱫ ᱫᱚ, ᱟᱨ ᱥᱟᱱᱛᱟᱞᱤ ᱚᱞᱚᱜ ᱯᱟᱲᱦᱟᱜ ᱜᱤᱫᱽᱨᱟᱹ ᱞᱟᱹᱜᱤᱫ ᱫᱚ ᱟᱹᱰᱤ ᱜᱮ ᱵᱷᱟᱜᱮ ᱚᱯᱥᱚᱨ ᱠᱟᱱᱟ᱾ 150 ᱠᱚᱥᱪᱮᱱ ᱨᱮ ᱟᱜᱟᱨ ᱢᱟᱱᱮ 100 ᱠᱚᱥᱪᱮᱱ ᱟᱹᱜᱩ ᱠᱟᱱ, ᱱᱤᱥᱪᱤᱛ ᱨᱩᱯ ᱛᱮ ᱩᱱᱤ ᱫᱚ ᱥᱤᱭᱳᱨ ᱱᱚᱠᱨᱤ ᱞᱟᱹᱜᱤᱫ ᱮ ᱠᱳᱣᱟᱞᱤᱯᱷᱟᱭᱰ ᱦᱩᱭᱩᱜ ᱠᱟᱱᱟ᱾ ᱟᱫᱚ ᱱᱤᱭᱟᱹ ᱠᱚ ᱦᱩᱫᱤᱥ ᱠᱟᱛᱮ ᱜᱮ ᱢᱮᱱ ᱠᱮᱫᱟ, ᱱᱚᱰᱮ ᱛᱤᱱᱟᱹᱜ ᱜᱤᱫᱽᱨᱟᱹ ᱢᱮᱱᱟᱜ ᱵᱚᱱᱟ, ᱱᱮᱛᱟᱨ ᱢᱟ ᱮᱱᱛᱮᱫ ᱢᱮᱱ ᱠᱮᱫᱟ ᱠᱚ ᱵᱷᱟᱥᱟ ᱨᱮ ᱟᱹᱰᱤ ᱠᱚᱱᱴᱨᱟᱰᱤᱠᱥᱚᱱ ᱢᱮᱱᱟᱜᱼᱟ, ᱵᱚᱞᱮ ᱦᱟᱱᱛᱮ ᱥᱟᱱᱛᱟᱞ ᱯᱟᱨᱜᱟᱱᱟ, ᱱᱚᱛᱮ ᱡᱟᱢᱥᱮᱫᱽᱯᱩᱨ ᱱᱟᱠᱷᱟ, ᱵᱟᱝᱜᱟᱞ ᱱᱟᱠᱷᱟ, ᱛᱚ ᱱᱚᱰᱮ ᱫᱚ ᱨᱟᱡᱽᱫᱷᱟᱱᱤ ᱠᱟᱱᱛᱮ ᱪᱟᱨᱚ ᱛᱚᱨᱚᱯ ᱨᱮᱱ ᱜᱤᱫᱽᱨᱟᱹ ᱠᱚ ᱦᱮᱡ ᱠᱟᱱᱟ ᱠᱚ᱾ ᱟᱫᱚ ᱱᱚᱰᱮ ᱜᱮ ᱧᱮᱞᱚᱜ ᱠᱟᱱᱟ ᱠᱳᱪᱤᱝ ᱨᱮ ᱛᱤᱱᱟᱹᱜ ᱜᱤᱫᱽᱨᱟᱹ ᱠᱚ ᱡᱟᱣᱨᱟ ᱠᱟᱱᱟ ᱠᱚ, ᱩᱱᱠᱩ ᱦᱚᱸ ᱠᱚᱱᱴᱨᱟᱰᱤᱠᱥᱚᱱ ᱢᱮᱱᱟᱜᱼᱟ ᱠᱚ, ᱠᱚ ᱢᱮᱱᱟ ᱦᱟᱱᱛᱮ ᱫᱚ ᱡᱩᱫᱟᱹ ᱠᱚ ᱯᱟᱲᱦᱟᱜ ᱠᱟᱱᱟ, ᱱᱚᱛᱮ ᱡᱩᱫᱟᱹ ᱠᱚ ᱯᱟᱲᱦᱟᱜ ᱠᱟᱱᱟ᱾ ᱟᱫᱚ ᱠᱚᱥᱪᱮᱱ ᱨᱮᱫᱚ ᱚᱱᱠᱟᱱ ᱥᱟᱣᱟᱞ ᱫᱚ ᱵᱟᱝ ᱠᱟᱱᱟ᱾ ᱠᱚᱥᱪᱮᱱ ᱫᱚ ᱵᱷᱟᱜᱮ ᱵᱷᱟᱜᱮ ᱢᱟᱦᱟᱥᱚᱭ ᱠᱚ ᱥᱮᱴ ᱫᱟᱠᱚ, ᱚᱠᱟ ᱮᱠᱡᱟᱢ ᱠᱟᱱᱟ ᱠᱚ, ᱩᱱᱠᱩ ᱵᱷᱟᱜᱮ ᱵᱷᱟᱜᱮ ᱠᱚ ᱥᱮᱴ ᱫᱟᱠᱚ, ᱪᱟᱨᱚ ᱛᱚᱨᱚᱯ ᱠᱷᱚᱱ ᱮᱱᱟᱞᱟᱭᱥᱤᱥ ᱠᱟᱛᱮ ᱠᱚ ᱥᱮᱴ ᱫᱟᱠᱚ᱾ ᱚᱱᱟ ᱤᱭᱟᱹᱛᱮ ᱚᱱᱟ ᱫᱚ ᱠᱚᱱᱴᱨᱟᱰᱤᱠᱥᱚᱱ ᱫᱚ ᱵᱟᱝ ᱦᱩᱭ ᱡᱟᱹᱨᱩᱲ ᱠᱟᱱᱟ᱾ ᱞᱮᱠᱤᱱ ᱢᱮᱱ ᱪᱤᱡᱽ ᱠᱟᱱᱟ ᱵᱚᱞᱮ ᱩᱱᱠᱩᱣᱟᱜ ᱢᱮᱱ ᱡᱟᱹᱨᱢᱤᱱᱤ ᱥᱟᱱᱛᱟᱞᱤ ᱩᱫᱽᱜᱟᱹᱨ ᱚᱠᱟ ᱩᱫᱽᱜᱟᱹᱣ ᱠᱟᱛᱷᱟ ᱠᱟᱱᱟ ᱵᱚᱞᱮ ᱵᱷᱚᱭᱮᱥ, ᱚᱱᱟ ᱵᱚᱞᱮ ᱧᱟᱢᱚᱜ ᱟᱨ ᱠᱚᱥᱪᱮᱱ ᱠᱚ ᱥᱚᱞᱵᱷ ᱫᱟᱲᱮᱭᱟᱜ ᱟᱨ ᱟᱠᱚᱣᱟᱜ ᱚᱠᱟ ᱠᱚᱥᱪᱮᱱ ᱯᱮᱴᱟᱨᱱ ᱛᱟᱦᱮᱱ ᱠᱟᱱᱟ ᱚᱱᱟ ᱠᱚ ᱵᱩᱡᱽ ᱧᱟᱢ, ᱱᱤᱭᱟᱹ ᱠᱚ ᱦᱚᱛᱮ ᱛᱮ ᱟᱞᱮᱭᱟᱜ ᱢᱤᱥᱚᱱ ᱫᱚ ᱠᱟᱱᱟ ᱢᱮᱠᱥᱤᱢᱟᱢ ᱜᱤᱫᱽᱨᱟᱹ, ᱟᱵᱚᱨᱮᱱ ᱦᱚᱲ ᱦᱚᱯᱚᱱ ᱜᱤᱫᱽᱨᱟᱹ ᱠᱚ ᱟᱵᱚᱣᱟᱜ ᱥᱚᱪᱤᱵᱟᱞᱚᱭ ᱨᱮᱠᱚ ᱪᱟᱞᱟᱣ ᱱᱚᱠᱨᱤ ᱨᱮ᱾ ᱤᱱᱟᱹ ᱢᱤᱥᱚᱱ᱾ ᱢᱚᱡᱽ ᱩᱫᱽᱫᱮᱥᱭᱚ ᱠᱟᱱᱟ ᱥᱟᱱᱛᱟᱞᱤ ᱵᱷᱟᱥᱟ᱾ ᱛᱚᱵᱮ ᱫᱮᱞᱟ, ᱮᱠᱮᱱ ᱥᱟᱱᱛᱟᱞᱤ ᱵᱷᱟᱥᱟ ᱛᱮ ᱟᱵᱚ ᱫᱚ ᱮᱱᱮᱡ ᱥᱮᱨᱮᱧ ᱟᱠᱷᱲᱟ ᱨᱮᱜᱮ ᱵᱟᱝ, ᱵᱚᱞᱠᱤ ᱱᱚᱠᱨᱤ ᱪᱟᱹᱠᱨᱤ ᱨᱮᱦᱚᱸ ᱥᱟᱱᱛᱟᱞᱤ ᱵᱷᱟᱥᱟ ᱛᱮ ᱟᱵᱚᱣᱟᱜ ᱦᱚᱠ ᱟᱨ ᱦᱤᱥᱥᱟᱹ ᱵᱚᱱ ᱦᱟᱢᱮᱴ ᱫᱟᱲᱮᱭᱟᱜᱼᱟ᱾ ᱱᱚᱣᱟ ᱠᱩᱨᱩᱢᱩᱴᱩ ᱠᱟᱛᱮ ᱜᱮ ᱢᱤᱫᱴᱮᱡ ᱠᱚᱢᱤᱴᱤ ᱵᱮᱱᱟᱣ ᱠᱟᱛᱮ ᱨᱟᱸᱪᱤ ᱨᱮᱱ ᱠᱩᱪ ᱵᱩᱫᱽᱫᱷᱤᱡᱤᱵᱤ ᱦᱚᱲ, ᱵᱩᱡᱷᱟᱹᱣᱟᱱ ᱠᱚᱲᱟ ᱠᱚ ᱱᱚᱣᱟ ᱠᱳᱪᱤᱝ ᱠᱚ ᱥᱩᱨᱩ ᱠᱮᱫᱟ᱾ ᱟᱨ ᱱᱚᱣᱟ ᱠᱳᱪᱤᱝ ᱢᱤᱫᱴᱮᱱ ᱢᱤᱥᱟᱞ ᱢᱮᱱᱟᱜᱼᱟ᱾ ᱟᱜᱟᱨ ᱱᱚᱰᱮ ᱠᱷᱚᱱ ᱫᱩᱲᱩᱵ ᱠᱟᱱ ᱜᱤᱫᱽᱨᱟᱹ ᱠᱚ ᱚᱱᱟ ᱡᱟᱭᱜᱟ ᱨᱮ, ᱚᱱᱟ ᱴᱷᱟᱹᱣᱠᱟᱹ ᱨᱮ, JPSC ᱨᱮ, JSSC ᱨᱮ ᱥᱟᱱᱛᱷᱟᱞᱤ ᱵᱷᱟᱥᱟ ᱛᱮᱠᱚ ᱥᱮᱱ ᱞᱮᱱᱠᱷᱟᱱ ᱵᱷᱟᱥᱟ ᱦᱚᱸ ᱵᱟᱧᱪᱟᱣᱜᱼᱟ ᱟᱨ ᱥᱟᱱᱛᱷᱟᱞ ᱦᱚᱸᱠᱚ ᱵᱟᱧᱪᱟᱣᱜᱼᱟ᱾ ᱠᱮᱢᱮᱨᱟᱢᱮᱱ ᱥᱚᱧᱡᱚᱭ ᱠᱮ ᱥᱟᱛᱷ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾